ᱱᱚᱜᱼᱚᱭ ᱱᱚᱰᱮ ᱟᱹᱞᱤᱧ ᱞᱤᱧ ᱫᱮᱠᱷᱟᱣ ᱟᱠᱟᱫᱼᱟ᱾ ᱱᱩᱭ ᱡᱟᱦᱟᱸᱭ ᱢᱤᱫᱴᱟᱝ ᱵᱚᱸᱜᱟ, ᱵᱟᱹᱲᱤᱡ ᱵᱚᱸᱜᱟ, ᱱᱩᱭ ᱫᱚ ᱞᱮᱵᱮᱫ ᱠᱟᱛᱮ ᱟᱞᱟᱝᱟᱜ ᱜᱚᱦᱚᱲ ᱩᱰᱩᱠ ᱞᱮᱫ ᱛᱟᱭᱟ᱾ ᱵᱟᱹᱲᱤᱡ ᱵᱚᱸᱜᱟ, ᱟᱡ ᱥᱤᱨᱡᱚᱱ ᱵᱚᱸᱜᱟ ᱠᱟᱱᱟᱭ᱾ ᱛᱮ ᱛᱟᱣᱟᱜ ᱞᱮᱫᱮᱭᱟ ᱟᱞᱟᱝ ᱤᱭᱟᱹ ᱟᱛᱮ᱾ ᱱᱚᱣᱟ ᱠᱚ ᱧᱮᱞ ᱦᱚᱪᱚ ᱟᱠᱟᱫ ᱞᱤᱧᱟ ᱵᱚᱸᱜᱟ ᱵᱩᱨᱩ ᱠᱚ, ᱦᱟᱯᱲᱟᱢ ᱠᱚ, ᱱᱚᱝᱠᱟ ᱛᱮ ᱞᱟᱹᱲᱦᱟᱹᱭ ᱞᱮᱫᱼᱟ, ᱱᱚᱜᱼᱚ ᱱᱚᱝᱠᱟᱭ ᱢᱟᱜ ᱪᱟᱜᱟᱲ ᱞᱮᱫ ᱠᱚᱣᱟ᱾ ᱡᱟᱦᱟᱸᱭ ᱵᱟᱹᱲᱤᱡ ᱵᱚᱸᱜᱟ ᱵᱩᱨᱩ ᱱᱚᱝᱠᱟᱭ ᱢᱟᱜ ᱪᱟᱜᱟᱲ ᱞᱮᱫ ᱠᱚᱣᱟ, ᱱᱚᱜᱼᱚ ᱱᱚᱝᱠᱟ ᱟᱞᱟᱝ ᱩᱰᱩᱠ ᱞᱮᱫ ᱛᱟᱠᱚᱣᱟ, ᱡᱟᱦᱟᱸ ᱠᱷᱟᱹᱛᱤᱨ ᱱᱤᱛᱚᱜ ᱠᱤᱪᱷᱩ ᱠᱤᱪᱷᱩ ᱡᱟᱹᱛᱤ ᱨᱮᱱ ᱵᱚᱸᱜᱟ ᱵᱩᱨᱩ ᱟᱞᱟᱝ ᱩᱰᱩᱠ ᱜᱮ ᱛᱟᱠᱚᱣᱟ᱾ ᱦᱮᱸ, ᱛᱮᱦᱮᱧ ᱟᱹᱰᱤ ᱩᱛᱟᱹᱨ ᱚᱱᱠᱟ ᱜᱩᱨᱩ ᱠᱚ ᱢᱮᱱᱟᱜ ᱠᱚᱣᱟ, ᱩᱱᱠᱩ ᱞᱟᱹᱭᱟ, "ᱟᱵᱚᱨᱮᱱ ᱦᱟᱯᱲᱟᱢᱟᱜ ᱢᱩᱴᱷᱟᱹᱱ ᱜᱮ ᱵᱟᱹᱱᱩᱜᱼᱟ, ᱛᱟᱦᱚᱞᱮ ᱟᱢ ᱚᱠᱟ ᱠᱷᱚᱱᱟᱜ ᱮᱢ ᱦᱮᱡ ᱮᱱᱟ? ᱵᱩᱱᱩᱢ ᱵᱷᱩᱜᱟᱹᱜ ᱠᱷᱚᱱᱟᱜ ᱮᱢ ᱩᱰᱩᱠ ᱦᱮᱡ ᱟᱠᱟᱱᱟ? ᱚᱠᱟ ᱠᱷᱚᱱᱟᱜ ᱮᱢ ᱦᱮᱡ?" ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱱᱚᱣᱟ ᱞᱟᱦᱟ ᱢᱤᱫ ᱵᱷᱤᱰᱤᱭᱳ ᱨᱮᱧ ᱢᱮᱱ ᱞᱮᱫ ᱛᱟᱦᱮᱱᱟ ᱡᱮ ᱠᱤᱥᱠᱩ ᱨᱟᱡᱽ ᱤᱫᱤ ᱠᱟᱛᱮ ᱵᱚᱱ ᱜᱟᱞᱢᱟᱨᱟᱜᱼᱟ, ᱠᱤᱥᱠᱩ ᱨᱟᱡᱽ ᱫᱚ ᱚᱠᱚᱭ ᱠᱟᱱᱟᱭ, ᱚᱠᱟ ᱠᱷᱚᱱᱟᱜ ᱦᱮᱡ ᱮᱱᱟ, ᱚᱱᱟ ᱥᱟᱶᱛᱮ ᱡᱟᱦᱟᱸ ᱞᱮᱠᱟ ᱦᱟᱸᱜ ᱱᱟᱭᱠᱮ ᱵᱟᱵᱟ ᱛᱟᱹᱠᱤᱱ ᱠᱤᱱ ᱞᱟᱹᱭ ᱞᱮᱫᱟ ᱡᱮ ᱠᱤᱥᱠᱩ ᱨᱟᱡᱟᱜ ᱢᱤᱫ ᱢᱩᱴᱷᱟᱹᱱ ᱠᱤᱱ ᱛᱮᱭᱟᱨ ᱟᱠᱟᱫᱟ, ᱮᱱᱠᱷᱟᱱ ᱚᱱᱟ ᱢᱩᱴᱷᱟᱹᱱ ᱪᱤᱠᱟᱹ ᱛᱮᱠᱤᱱ ᱧᱟᱢ ᱠᱮᱫᱟ? ᱱᱤᱛᱚᱜ ᱢᱟ ᱟᱭᱢᱟ ᱦᱚᱲ ᱜᱮ ᱦᱟᱸᱜ ᱠᱩᱠᱢᱩ ᱛᱮ ᱟᱭᱢᱟ ᱠᱤᱪᱷᱩ ᱠᱚ ᱧᱟᱢ ᱮᱫᱟ, ᱮᱱᱠᱷᱟᱱ ᱥᱟᱹᱨᱤ ᱜᱮ ᱪᱮᱫ ᱱᱟᱭᱠᱮ ᱵᱟᱵᱟ ᱛᱟᱹᱠᱤᱱ ᱠᱩᱠᱢᱩ ᱛᱮᱠᱤᱱ ᱧᱟᱢ ᱟᱠᱟᱫᱟ ᱠᱤᱱ, ᱥᱮ ᱱᱚᱝᱠᱟ ᱜᱮ ᱦᱟᱸᱜ, ᱚᱱᱟ ᱠᱚ ᱤᱫᱤ ᱠᱟᱛᱮ ᱵᱚᱱ ᱜᱟᱞᱢᱟᱨᱟᱜᱼᱟ᱾ ᱟᱨ ᱛᱮᱦᱮᱧ ᱡᱟᱦᱟᱸ ᱦᱟᱸᱜ ᱪᱤᱛᱟᱹᱨ ᱵᱚᱱ ᱧᱮᱞ ᱮᱫᱟ, ᱚᱸᱰᱮ ᱡᱟᱦᱟᱸ ᱪᱤᱛᱟᱹᱨᱤᱧ ᱫᱮᱠᱷᱟᱣ ᱟᱵᱚᱱ ᱠᱟᱱᱟ, ᱱᱚᱣᱟ ᱫᱚ ᱦᱩᱭᱩᱜ ᱠᱟᱱᱟ ᱠᱤᱥᱠᱩ ᱨᱟᱡᱟᱜ ᱪᱤᱛᱟᱹᱨ ᱦᱟᱸᱜ, ᱡᱟᱦᱟᱸ ᱞᱮᱠᱟ ᱱᱟᱭᱠᱮ ᱵᱟᱵᱟ ᱛᱟᱹᱠᱤᱱ ᱠᱤᱱ ᱢᱮᱱ ᱠᱮᱫᱟ᱾ ᱟᱫᱚ ᱚᱱᱟ ᱠᱚ ᱤᱫᱤ ᱠᱟᱛᱮ ᱱᱤᱛ ᱦᱟᱸᱜ ᱵᱚᱱ ᱜᱟᱞᱢᱟᱨᱟᱜᱼᱟ᱾ ᱟᱨ ᱱᱟᱭᱠᱮ ᱵᱟᱵᱟ, ᱡᱚᱦᱟᱨ᱾ ᱦᱮᱸ, ᱡᱚᱦᱟᱨ ᱜᱮ᱾ ᱮᱠᱟᱞ᱾ ᱟᱫᱚ ᱦᱟᱸᱜ ᱡᱟᱦᱟᱸ ᱞᱮᱠᱟ ᱢᱤᱫ ᱵᱷᱤᱰᱤᱭᱳ ᱨᱮᱵᱤᱱ ᱞᱟᱹᱭ ᱞᱮᱫᱟ ᱡᱮ ᱠᱤᱥᱠᱩ ᱨᱟᱡᱽ ᱤᱫᱤ ᱠᱟᱛᱮ ᱠᱟᱛᱷᱟ ᱠᱚ ᱵᱤᱱ ᱫᱚᱦᱚ ᱞᱮᱫ ᱛᱟᱦᱮᱸᱫ ᱦᱟᱞᱠᱟ ᱧᱚᱜ, ᱟᱫᱚ ᱚᱱᱟ ᱤᱫᱤ ᱠᱟᱛᱮ ᱜᱮ ᱦᱟᱸᱜ ᱛᱮᱦᱮᱧ ᱞᱟᱹᱭ ᱵᱤᱱ, ᱚᱠᱟ ᱞᱮᱠᱟ ᱵᱷᱟᱵᱽᱛᱮ ᱱᱚᱣᱟ ᱧᱟᱢ ᱠᱮᱫᱟ ᱵᱤᱱ ᱟᱨ ᱱᱩᱭ ᱠᱤᱥᱠᱩ ᱨᱟᱡᱽ ᱤᱫᱤ ᱠᱟᱛᱮ ᱞᱟᱹᱭ ᱵᱤᱱ᱾ ᱦᱮᱸ, ᱱᱚᱣᱟ ᱡᱟᱦᱟᱸ ᱠᱤᱥᱠᱩ ᱨᱟᱡᱽ, ᱦᱮᱸ ᱥᱮ, ᱛᱮᱦᱮᱧ ᱡᱟᱦᱟᱸ ᱫᱟᱸᱥᱟᱭ ᱨᱮᱱᱟᱜ ᱠᱟᱛᱷᱟ ᱠᱟᱱᱟ ᱦᱟᱸᱜ ᱱᱚᱣᱟ ᱫᱚ, ᱡᱟᱦᱟᱸᱭ ᱠᱤᱥᱠᱩ ᱨᱟᱡᱽ, ᱫᱟᱸᱥᱟᱭ ᱨᱮ ᱟᱵᱚ ᱵᱚᱱ ᱵᱟᱲᱟᱭᱟ ᱦᱟᱸᱜ, ᱦᱩᱫᱩᱲ ᱫᱩᱨᱜᱟᱹ ᱢᱮᱱᱛᱮ ᱢᱤᱫ ᱥᱟᱱᱛᱟᱲ ᱛᱟᱦᱮᱸ ᱠᱟᱱ ᱛᱟᱵᱚᱱᱟᱭ ᱦᱟᱸᱜ, ᱵᱮᱥᱤᱨ ᱵᱷᱟᱜᱽ ᱦᱟᱯᱲᱟᱢ ᱜᱮ ᱦᱟᱸᱜ ᱱᱚᱣᱟ ᱫᱚᱠᱚ ᱵᱟᱲᱟᱭᱮᱜᱼᱟ, ᱥᱮ ᱠᱤᱪᱷᱩ ᱠᱤᱪᱷᱩ ᱜᱩᱨᱩ ᱠᱚᱫᱚ ᱠᱚ ᱞᱟᱹᱭᱟ ᱱᱩᱭ ᱫᱚ ᱦᱟᱸᱜ ᱵᱟᱝ ᱠᱟᱱᱟᱭ, ᱦᱮᱸ ᱥᱮ᱾ ᱟᱫᱚ ᱟᱹᱞᱤᱧ ᱡᱟᱦᱟᱸ ᱞᱤᱧ ᱧᱟᱢ ᱞᱮᱫᱮᱭᱟ, ᱛᱮᱦᱮᱧ ᱟᱹᱞᱤᱧ ᱫᱚ ᱦᱟᱸᱜ ᱡᱟᱦᱟᱸ ᱵᱚᱸᱜᱟ ᱵᱩᱨᱩ ᱫᱮᱵᱟ ᱥᱮᱵᱟ ᱨᱮ ᱮᱠᱫᱚᱢ ᱛᱳᱦᱮᱞ ᱢᱮᱱᱟᱜ ᱞᱤᱧᱟ᱾ ᱟᱹᱞᱤᱧ ᱱᱚᱣᱟ ᱜᱮ ᱛᱟᱹᱞᱤᱧ ᱠᱟᱹᱢᱤ, ᱱᱚᱣᱟ ᱵᱮᱜᱚᱨ ᱮᱴᱟᱜᱟᱜ ᱪᱮᱫ ᱦᱚᱸ ᱵᱟᱹᱞᱤᱧ ᱠᱟᱹᱢᱤᱭᱟ᱾ ᱟᱫᱚ ᱦᱮᱸ, ᱮᱠᱟᱞ, ᱮᱠᱟᱞ, ᱟᱫᱚ ᱱᱟᱭᱠᱮ ᱵᱟᱵᱟ, ᱦᱮᱸ᱾ ᱠᱟᱹᱴᱤᱡ ᱦᱟᱸᱜ ᱞᱤᱧ ᱛᱷᱟᱹᱯᱤᱫᱮᱫ ᱵᱤᱱᱟ ᱦᱟᱸᱜ᱾ ᱡᱟᱦᱟᱸ ᱞᱮᱠᱟ ᱫᱚ ᱟᱹᱵᱤᱱ ᱵᱤᱱ ᱞᱟᱹᱭ ᱠᱮᱫᱟ, ᱠᱩᱠᱢᱩ ᱛᱮᱵᱤᱱ ᱧᱟᱢ ᱟᱠᱟᱫᱮᱭᱟ᱾ ᱛᱮᱦᱮᱧ ᱢᱟ ᱠᱩᱠᱢᱩ ᱛᱮ ᱟᱭᱢᱟ ᱦᱚᱲ ᱜᱮ ᱟᱹᱰᱤ ᱠᱤᱪᱷᱩ ᱠᱚ ᱧᱟᱢ ᱮᱫᱟ᱾ ᱡᱟᱦᱟᱸ ᱞᱮᱠᱟ ᱫᱚ ᱠᱤᱪᱷᱩ ᱫᱤᱱ ᱞᱟᱦᱟ ᱨᱮᱜᱮ ᱦᱟᱸᱜ ᱵᱚᱱ ᱧᱮᱞ ᱠᱮᱫᱟ ᱡᱮ ᱫᱩᱨᱜᱟᱹ ᱵᱚᱸᱜᱟ ᱠᱩᱠᱢᱩ ᱛᱮ ᱧᱟᱢ ᱟᱠᱟᱫᱮᱭᱟ ᱥᱚᱨᱚᱥᱚᱛᱤ᱾ ᱟᱫᱚ ᱪᱤᱠᱟᱹ ᱛᱮᱞᱮ ᱯᱟᱹᱛᱭᱟᱹᱜᱼᱟ ᱡᱮ ᱟᱢ ᱠᱩᱠᱢᱩ ᱛᱮᱢ ᱧᱟᱢ ᱠᱮᱫᱮᱭᱟ? ᱦᱮᱸ, ᱟᱨ ᱱᱚᱣᱟ ᱫᱚ ᱥᱟᱹᱨᱤ ᱠᱟᱛᱷᱟ ᱞᱟᱹᱭᱛᱮ, ᱠᱩᱠᱢᱩ ᱛᱮᱫᱚ ᱦᱟᱸᱜ ᱵᱟᱹᱞᱤᱧ ᱧᱟᱢ ᱟᱠᱟᱫᱮᱭᱟ᱾ ᱡᱟᱦᱟᱸ ᱫᱷᱮᱱ ᱛᱚᱯᱚᱥᱭᱟᱵᱚᱱ ᱥᱮ, ᱫᱤᱠᱩ ᱯᱩᱥᱤ ᱚᱠᱟ ᱞᱮᱠᱟ ᱠᱚ ᱫᱷᱮᱱ ᱛᱚᱯᱚᱥᱭᱟ, ᱟᱹᱞᱤᱧ ᱦᱚᱸ ᱵᱚᱸᱜᱟ ᱵᱩᱨᱩ ᱡᱟᱦᱟᱸ ᱫᱮᱵᱟ ᱥᱮᱵᱟ, ᱫᱷᱮᱱ ᱛᱚᱯᱚᱥᱭᱟᱭ ᱜᱮᱭᱟᱞᱤᱧ, ᱦᱮᱸ, ᱡᱚᱠᱷᱚᱱ ᱵᱚᱸᱜᱟ ᱵᱩᱨᱩ ᱫᱮᱵᱟ ᱥᱮᱵᱟ ᱩᱱᱠᱩ ᱥᱟᱞᱟᱜ ᱨᱚᱯᱚᱲᱚᱜ ᱥᱟᱱᱟ ᱞᱤᱧᱟ, ᱟᱫᱚ ᱩᱱ ᱚᱠᱛᱚ ᱜᱮ ᱱᱚᱣᱟ ᱠᱚᱫᱚ ᱠᱚ ᱧᱮᱞ ᱦᱚᱪᱚ ᱟᱠᱟᱫ ᱞᱤᱧᱟ᱾ ᱡᱚᱠᱷᱚᱱ ᱟᱹᱞᱤᱧ ᱞᱤᱧ ᱠᱷᱚᱡᱽ ᱞᱮᱱᱟ, ᱛᱮᱦᱮᱧ ᱟᱵᱚ ᱡᱮᱢᱚᱱ ᱨᱚᱜᱷᱩᱱᱟᱛᱷ ᱢᱩᱨᱢᱩ, ᱦᱮᱸ, ᱛᱮᱦᱮᱧ ᱩᱱᱤ ᱦᱚᱸ ᱡᱚᱠᱷᱚᱱᱮ ᱠᱷᱚᱡᱽ ᱞᱮᱱᱟ, ᱵᱚᱸᱜᱟ ᱵᱩᱨᱩ ᱴᱷᱮᱱᱮ ᱨᱟᱜ ᱦᱚᱢᱚᱨ ᱞᱮᱜᱼᱟ ᱡᱮ ᱤᱧᱟᱹᱜ ᱟᱲᱟᱝ ᱫᱚ ᱚᱠᱟᱭᱮᱱ ᱛᱤᱧᱟ, ᱚᱞ ᱫᱚ ᱚᱠᱟᱭᱮᱱ ᱛᱤᱧᱟ, ᱵᱚᱸᱜᱟ ᱵᱩᱨᱩ ᱴᱷᱮᱱᱮ ᱨᱟᱜ ᱦᱚᱢᱚᱨ ᱞᱮᱜᱼᱟ᱾ ᱠᱷᱩᱫ ᱵᱚᱸᱜᱟ ᱵᱩᱨᱩ ᱠᱚ ᱟᱬᱜᱚ ᱞᱮᱱᱟ ᱠᱟᱹᱯᱤ ᱵᱩᱨᱩ ᱨᱮ, ᱜᱚᱸᱥᱟᱭ ᱢᱟᱨᱟᱝ ᱵᱩᱨᱩ ᱜᱮ ᱟᱬᱜᱚ ᱞᱮᱱᱟᱭ ᱠᱟᱹᱯᱤ ᱵᱩᱨᱩ ᱨᱮ ᱦᱟᱸᱜ, ᱡᱟᱦᱟᱸ ᱫᱚ ᱟᱬᱜᱚ ᱠᱟᱛᱮ ᱦᱟᱸᱜ ᱟᱡ ᱮ ᱞᱟᱹᱭ ᱞᱮᱜᱼᱟ ᱡᱮ ᱜᱚᱸᱥᱟᱭ ᱢᱟᱨᱟᱝ ᱵᱩᱨᱩ, ᱡᱟᱦᱟᱸ ᱟᱢ ᱵᱚᱸᱜᱟ ᱫᱟᱲᱮᱢ ᱠᱷᱚᱡᱚᱜ ᱠᱟᱱᱟᱢ, ᱚᱱᱟ ᱫᱚ ᱟᱹᱞᱤᱧ ᱴᱷᱮᱱ ᱫᱚ ᱵᱟᱹᱱᱩᱜᱼᱟ, ᱚᱱᱟ ᱫᱚ ᱟᱹᱞᱤᱧ ᱨᱮᱱ ᱡᱟᱦᱟᱸᱭ ᱟᱭᱳᱼᱵᱟᱵᱟ ᱠᱟᱱᱟ ᱠᱤᱱ, ᱵᱤᱫᱩ ᱪᱟᱸᱫᱟᱱ ᱚᱱᱚᱞ ᱵᱚᱸᱜᱟ ᱠᱟᱱᱟ ᱠᱤᱱ, ᱩᱱᱠᱤᱱ ᱴᱷᱮᱱ ᱢᱮᱱᱟᱜᱼᱟ᱾ ᱩᱱ ᱛᱚᱠᱷᱚᱱᱮ ᱥᱚᱫᱚᱨ ᱞᱮᱫ ᱠᱤᱱᱟ, ᱦᱮᱸ ᱥᱮ? ᱠᱷᱚᱡᱽ ᱞᱮᱱᱟᱭ, ᱡᱚᱠᱷᱚᱱ ᱢᱤᱫᱴᱟᱝ ᱢᱟᱹᱱᱢᱤ ᱠᱷᱚᱡᱚᱜ ᱟᱢ ᱥᱮ ᱡᱟᱦᱟᱱᱟᱜ ᱧᱟᱢ ᱞᱟᱹᱜᱤᱫ, ᱡᱚᱠᱷᱚᱱ ᱤᱧ ᱦᱚᱸ ᱵᱚᱸᱜᱟ ᱵᱩᱨᱩ ᱴᱷᱮᱱᱤᱧ ᱠᱷᱚᱡᱽ ᱞᱮᱱᱟ, ᱡᱚᱠᱷᱚᱱ ᱜᱮᱠᱚ ᱞᱟᱹᱭᱟ ᱦᱩᱫᱩᱲ ᱫᱩᱨᱜᱟᱹ, ᱦᱩᱫᱩᱲ ᱫᱩᱨᱜᱟᱹ, ᱦᱩᱫᱩᱲ ᱫᱩᱨᱜᱟᱹ ᱡᱤᱱᱤᱥᱴᱟᱜ ᱪᱤᱞᱤ ᱠᱟᱱᱟᱭ, ᱚᱠᱚᱭ ᱠᱟᱱᱟᱭ? ᱦᱮᱸ ᱥᱮ? ᱤᱧ ᱵᱚᱸᱜᱟ ᱵᱩᱨᱩ ᱴᱷᱮᱱ, ᱤᱧ ᱴᱷᱮᱱᱤᱧ ᱨᱟᱜ ᱦᱚᱢᱚᱨ ᱞᱮᱜᱼᱟ᱾ ᱡᱟᱦᱟᱸᱭ ᱱᱤᱥᱪᱚᱭ ᱢᱮᱱᱟᱜᱼᱟ, ᱥᱟᱱᱛᱟᱲ ᱡᱚᱠᱷᱚᱱ ᱠᱚ ᱞᱟᱹᱭ ᱠᱟᱱᱟ ᱠᱚ, ᱠᱟᱱᱟᱭ, ᱚᱠᱚᱭ ᱠᱟᱱᱟᱭ, ᱪᱤᱞᱤ ᱠᱟᱱᱟᱭ, ᱱᱤᱛ ᱫᱷᱟᱹᱨᱤᱡ ᱚᱠᱚᱭ ᱦᱟᱯᱲᱟᱢ ᱦᱚᱸ ᱵᱟᱠᱚ ᱠᱚᱱᱯᱷᱟᱨᱢ ᱟᱠᱟᱱᱟ ᱡᱮ ᱚᱠᱚᱭ ᱠᱟᱱᱟᱭ᱾ ᱢᱮᱱᱠᱷᱟᱱ ᱩᱱᱤᱭᱟᱜ ᱯᱟᱹᱨᱤᱥ ᱪᱮᱫ ᱠᱟᱱ ᱛᱟᱭᱟ, ᱪᱮᱫ ᱮ ᱛᱟᱦᱮᱸ ᱠᱟᱱᱟ, ᱪᱤᱞᱤ ᱠᱟᱱᱟᱭ, ᱵᱟᱠᱚ ᱠᱚᱱᱯᱷᱟᱨᱢ ᱟᱠᱟᱜᱼᱟ᱾ ᱡᱚᱠᱷᱚᱱ ᱟᱹᱞᱤᱧ ᱦᱚᱸ ᱵᱚᱸᱜᱟ ᱵᱩᱨᱩ ᱴᱷᱮᱱ ᱞᱤᱧ ᱫᱮᱵᱟ ᱥᱮᱵᱟ ᱨᱮ ᱛᱚᱦᱮᱞ ᱢᱮᱱᱟᱜ ᱞᱤᱧᱟ, ᱥᱮ ᱩᱱᱠᱩ ᱴᱷᱮᱱ ᱵᱚᱸᱜᱟ ᱫᱟᱲᱮ ᱞᱤᱧ ᱠᱷᱚᱡᱚᱜ ᱠᱟᱱᱟ, ᱫᱷᱮᱭᱟᱱ ᱛᱚᱯᱚᱥᱭᱟᱭᱮᱫᱼᱟ ᱞᱤᱧ ᱩᱱᱠᱩ ᱴᱷᱮᱱ, ᱩᱱ ᱚᱠᱛᱚ ᱜᱮ ᱟᱹᱞᱤᱧ ᱦᱚᱸ ᱡᱟᱦᱟᱸᱭ ᱵᱚᱸᱜᱟ ᱵᱩᱨᱩ ᱠᱚ, ᱱᱩᱭ ᱫᱚ ᱦᱟᱸᱜ ᱵᱚᱸᱜᱟ ᱵᱩᱨᱩ ᱫᱚ ᱵᱟᱝ ᱠᱟᱱᱟᱭ, ᱦᱮᱸ ᱥᱮ? ᱵᱚᱸᱜᱟ ᱵᱩᱨᱩ ᱫᱚ ᱵᱟᱝ ᱠᱟᱱᱟᱭ, ᱛᱚᱵᱮ ᱵᱚᱸᱜᱟ ᱛᱟᱞᱟ ᱟᱠᱟᱱ ᱢᱤᱫ ᱦᱟᱯᱲᱟᱢ ᱠᱟᱱᱟᱭ᱾ ᱵᱚᱸᱜᱟ ᱵᱩᱨᱩ ᱴᱷᱮᱱ ᱞᱤᱧ ᱨᱟᱜ ᱦᱚᱢᱚᱨ ᱟᱠᱟᱜᱼᱟ, ᱟᱞᱮᱭᱟᱜ ᱟᱜᱟᱢ ᱱᱟᱜᱟᱢ ᱫᱚ ᱚᱠᱟᱭᱮᱱᱟ? ᱛᱮᱦᱮᱧ ᱡᱮ ᱟᱞᱮ ᱞᱮ ᱦᱮᱡ ᱟᱠᱟᱱᱟ, ᱯᱤᱞᱪᱩ ᱦᱚᱯᱚᱱ ᱠᱚᱫᱚ ᱠᱚ ᱚᱠᱟᱭᱮᱱᱟ? ᱡᱷᱚᱛᱚ ᱠᱚ ᱵᱟᱲᱟᱭᱟ, ᱮᱭᱟᱭ ᱠᱚᱲᱟ ᱮᱭᱟᱭ ᱠᱩᱲᱤ, ᱚᱠᱟᱭᱮᱱᱟ ᱠᱚ ᱩᱱᱠᱩ ᱫᱚ? ᱢᱮᱱᱟᱜ ᱠᱚᱜᱮᱭᱟ ᱱᱤᱥᱪᱳᱭ᱾ ᱛᱮᱦᱮᱧ ᱱᱤᱛ ᱫᱷᱟᱹᱨᱤᱡ ᱧᱩᱛᱩᱢ ᱠᱚ ᱡᱟᱦᱟᱸᱭ ᱠᱚ ᱟᱹᱰᱤ ᱩᱛᱟᱹᱨ ᱠᱚ ᱞᱟᱹᱭᱮᱜᱼᱟ, ᱨᱟᱢ ᱞᱚᱠᱠᱷᱚᱱ, ᱥᱮ ᱚᱠᱟᱨᱮ ᱵᱷᱤᱢ ᱚᱨᱡᱩᱱ, ᱱᱩᱠᱩ ᱠᱚᱫᱚ ᱯᱤᱞᱪᱩ ᱦᱚᱯᱚᱱ ᱫᱚᱠᱚ ᱵᱟᱝ ᱠᱟᱱᱟ᱾ ᱨᱟᱢᱟᱭᱚᱱ ᱢᱚᱦᱟᱵᱷᱟᱨᱚᱛ ᱨᱮᱱ ᱡᱟᱦᱟᱸᱭ ᱠᱚ ᱱᱟᱭᱚᱠ ᱱᱟᱭᱤᱠᱟ ᱟᱠᱟᱫ ᱠᱚᱣᱟ, ᱩᱱᱠᱩ ᱠᱟᱱᱟ ᱠᱚ᱾ ᱦᱮᱸ ᱥᱮ? ᱛᱮᱦᱮᱧ ᱟᱵᱚᱨᱮᱱ ᱠᱚᱫᱚ ᱠᱚ ᱵᱷᱮᱜᱟᱨ ᱜᱮᱭᱟ᱾ ᱢᱟᱨᱟᱝ ᱦᱚᱯᱚᱱ ᱠᱤᱥᱠᱩ ᱨᱟᱡᱽ ᱮ ᱛᱟᱦᱮᱸ ᱠᱟᱱᱟ, ᱦᱮᱸ, ᱨᱟᱯᱟᱡᱽ ᱛᱟᱭ ᱧᱩᱛᱩᱢ, ᱨᱟᱯᱟᱡᱽ ᱠᱤᱥᱠᱩ᱾ ᱦᱮᱸ, ᱛᱟᱞᱟ ᱦᱚᱯᱚᱱ ᱢᱟᱱᱰᱤ ᱛᱟᱦᱮᱸ ᱠᱟᱱᱟ, ᱛᱟᱨᱯᱚᱨᱮ ᱥᱚᱨᱮᱱᱮ ᱛᱟᱦᱮᱸ ᱠᱟᱱᱟ, ᱛᱟᱨᱯᱚᱨᱮ ᱦᱟᱸᱥᱫᱟᱭ ᱛᱟᱦᱮᱸ ᱠᱟᱱᱟ᱾ ᱱᱚᱣᱟ ᱫᱚ ᱯᱟᱹᱨᱤᱥ ᱟᱛᱮ ᱜᱮ ᱯᱨᱚᱛᱷᱚᱢ ᱫᱚ ᱡᱟᱦᱟᱸᱭ ᱯᱤᱞᱪᱩ ᱵᱟᱵᱟ ᱦᱚᱦᱚ ᱠᱮᱠᱚᱣᱟ ᱠᱤᱱ, ᱩᱱᱠᱩᱣᱟᱜ ᱧᱩᱛᱩᱢ ᱦᱚᱸ ᱢᱮᱱᱟᱜᱼᱟ᱾ ᱧᱩᱛᱩᱢ ᱫᱚ ᱱᱤᱛᱚᱜ ᱫᱚ ᱵᱟᱹᱞᱤᱧ ᱞᱟᱹᱭᱮᱜᱼᱟ ᱦᱟᱸᱜ᱾ ᱧᱩᱛᱩᱢ ᱡᱚᱠᱷᱚᱱ ᱩᱱᱤᱧ ᱞᱟᱹᱭᱮᱜᱼᱟ, ᱮᱭᱟᱭ ᱠᱚᱲᱟ ᱡᱚᱠᱷᱚᱱ ᱯᱩᱨᱟᱹ ᱞᱤᱧ ᱵᱮᱱᱟᱣ ᱯᱩᱨᱟᱹᱣ ᱠᱚᱣᱟ᱾ ᱛᱮᱦᱮᱧ ᱦᱟᱲ ᱦᱟᱯᱲᱟᱢ ᱠᱚ, ᱨᱚᱜᱷᱩᱱᱟᱛᱷ ᱢᱩᱨᱢᱩ ᱟᱵᱚ ᱠᱚ ᱢᱩᱫᱽ ᱨᱤᱱᱤᱡ ᱜᱮ ᱢᱤᱫ ᱦᱚᱲ ᱩᱯᱮᱞ ᱞᱮᱱᱟᱭ ᱦᱟᱸᱜ, ᱦᱮᱸ ᱥᱮ? ᱡᱟᱦᱟᱸ ᱡᱟᱱᱟᱢ ᱟᱲᱟᱝ ᱧᱟᱢ ᱠᱷᱟᱹᱛᱤᱨ ᱡᱚᱠᱷᱚᱱ ᱩᱱᱤ ᱦᱚᱸ, ᱨᱚᱜᱷᱩᱱᱟᱛᱷ ᱢᱩᱨᱢᱩ ᱡᱚᱠᱷᱚᱱ ᱱᱚᱣᱟ ᱠᱚᱭ ᱯᱟᱸᱡᱟᱭᱮᱫ ᱛᱟᱦᱮᱸᱫ, ᱚᱞᱪᱤᱠᱤ ᱦᱚᱸ, ᱠᱷᱩᱫ ᱩᱱ ᱥᱚᱢᱚᱭ ᱦᱚᱸ ᱨᱚᱜᱷᱩᱱᱟᱛᱷ ᱢᱩᱨᱢᱩ ᱦᱚᱸ ᱚᱠᱚᱭ ᱦᱚᱸ ᱵᱟᱠᱚ ᱯᱟᱹᱛᱭᱟᱹᱣᱟᱭ ᱠᱟᱱ ᱛᱟᱦᱮᱸᱫ, ᱠᱟᱨᱚᱱ 20 ᱵᱚᱪᱷᱚᱨ ᱵᱚᱭᱮᱥ ᱨᱮ ᱚᱞᱪᱤᱠᱤᱭ ᱧᱟᱢ ᱞᱮᱫᱼᱟ ᱦᱟᱸᱜ᱾ ᱠᱤᱪᱷᱩ ᱠᱤᱪᱷᱩ ᱚᱱᱟ ᱚᱠᱛᱚ ᱨᱮᱱ ᱡᱟᱦᱟᱸᱭ ᱟᱡ ᱵᱟᱵᱟ, ᱟᱡ ᱡᱟᱦᱟᱸᱭ ᱟᱠᱚ ᱡᱟᱦᱟᱸ ᱥᱩᱨ ᱥᱩᱯᱩᱨ ᱦᱚᱲ ᱠᱚ ᱵᱟᱠᱚ ᱯᱟᱹᱛᱭᱟᱹᱣ ᱠᱟᱣᱫᱮᱭᱟ᱾ ᱠᱤᱪᱷᱩ ᱩᱱ ᱥᱚᱢᱚᱭ ᱦᱚᱸ ᱚᱱᱠᱟᱱ ᱦᱟᱯᱲᱟᱢ ᱠᱚᱠᱚ ᱛᱟᱦᱮᱸ ᱠᱟᱱᱟ, ᱜᱩᱨᱩ ᱠᱚᱠᱚ ᱛᱟᱦᱮᱸ ᱠᱟᱱᱟ, ᱩᱢᱮᱨ ᱠᱚ ᱧᱮᱞ ᱠᱮᱫ ᱛᱟᱭᱟ, ᱱᱩᱭ ᱦᱚᱞᱟ ᱵᱩᱥᱟᱹᱜ ᱜᱤᱫᱽᱨᱟᱹ ᱟᱞᱮ ᱞᱮ ᱧᱮᱞ ᱦᱟᱨᱟ ᱟᱠᱟᱫᱮᱭᱟ, ᱱᱩᱭ ᱪᱮᱫ ᱯᱚᱱᱰᱤᱛᱮ ᱫᱮᱠᱷᱟᱜ ᱠᱟᱱᱟ᱾ ᱱᱤᱛᱚᱜ ᱡᱮᱢᱚᱱ ᱱᱚᱣᱟᱴᱟᱜ ᱛᱟᱦᱮᱸ ᱠᱟᱱᱟ, ᱡᱚᱛᱚ ᱠᱚ ᱵᱟᱲᱟᱭᱟ, ᱢᱤᱫ ᱦᱚᱲ ᱛᱟᱦᱮᱸ ᱠᱟᱱᱟᱭ, ᱡᱚᱠᱷᱚᱱ ᱯᱩᱨᱟᱹᱯᱩᱨᱤ ᱚᱠᱚᱭ ᱦᱚᱸ ᱵᱟᱠᱚ ᱧᱟᱢ ᱫᱟᱲᱮᱭᱟᱜ ᱠᱟᱱᱟ ᱚᱠᱚᱭ ᱛᱟᱦᱮᱸ ᱠᱟᱱᱟᱭ, ᱡᱚᱠᱷᱚᱱ ᱟᱹᱞᱤᱧ ᱞᱤᱧ ᱧᱟᱢ ᱟᱠᱟᱫᱼᱟ, ᱠᱤᱪᱷᱩ ᱦᱚᱲ ᱫᱚ ᱵᱟᱠᱚ ᱯᱟᱹᱛᱭᱟᱹᱜ ᱠᱟᱱᱟ᱾ ᱟᱨ ᱵᱩᱡᱷᱟᱹᱣ ᱨᱮ ᱮᱵᱚᱝ ᱞᱟᱹᱭ ᱨᱮ, ᱡᱮᱢᱚᱱ ᱟᱹᱞᱤᱧ ᱞᱤᱧ ᱞᱟᱹᱭᱟ, ᱩᱱᱤ ᱫᱚ ᱵᱚᱸᱜᱟ ᱫᱚ ᱵᱟᱝ ᱠᱟᱱᱟᱭ, ᱢᱤᱫ ᱦᱟᱯᱲᱟᱢ ᱠᱟᱱᱟᱭ᱾ ᱛᱮᱦᱮᱧ ᱥᱤᱫᱩ ᱠᱟᱹᱱᱦᱩ ᱛᱤᱞᱠᱟᱹ ᱢᱟᱹᱡᱷᱤ ᱚᱠᱟ ᱞᱮᱠᱟ ᱟᱵᱚᱨᱮᱱ ᱦᱟᱯᱲᱟᱢ ᱠᱟᱱᱟ ᱠᱚ, ᱦᱮᱸ ᱥᱮ? ᱱᱩᱠᱩ ᱦᱟᱯᱲᱟᱢ ᱠᱟᱱᱟ ᱠᱚ, ᱟᱵᱚ ᱠᱷᱟᱹᱛᱤᱨ ᱡᱤᱣᱤ ᱠᱚ ᱟᱞᱟᱭ ᱟᱠᱟᱫᱼᱟ᱾ ᱱᱩᱭ ᱦᱚᱸ ᱟᱵᱚᱭᱤᱡ ᱦᱟᱯᱲᱟᱢ ᱠᱟᱱᱟᱭ, ᱢᱟᱨᱟᱝ ᱦᱚᱯᱚᱱᱮ ᱛᱟᱦᱮᱸ ᱠᱟᱱᱟ, ᱦᱮᱸ ᱥᱮ? ᱟᱵᱚ ᱠᱷᱟᱹᱛᱤᱨ ᱡᱤᱣᱤ ᱟᱞᱟᱭ ᱟᱠᱟᱫᱼᱟ, ᱦᱮᱸ, ᱞᱟᱹᱲᱦᱟᱹᱭ ᱟᱠᱟᱱᱟᱭ᱾ ᱟᱨ ᱟᱵᱚᱣᱟᱜ ᱞᱟᱹᱲᱦᱟᱹᱭ ᱫᱚ ᱢᱟᱭᱟᱢ ᱨᱮ ᱢᱮᱥᱟ ᱢᱮᱱᱟᱜᱼᱟ᱾ ᱞᱟᱹᱲᱦᱟᱹᱭ ᱠᱟᱛᱮ ᱵᱚᱱ ᱵᱟᱧᱪᱟᱜᱼᱟ, ᱞᱟᱹᱲᱦᱟᱹᱭ ᱠᱟᱛᱮ ᱵᱚᱱ ᱜᱩᱡᱩᱜᱼᱟ, ᱱᱚᱣᱟ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱩᱫᱩᱜ ᱦᱚᱴᱚ ᱠᱟᱫ ᱵᱚᱱᱟ᱾ ᱟᱨ ᱛᱮᱦᱮᱧ ᱡᱩᱫᱤ ᱵᱟᱵᱚᱱ ᱞᱟᱹᱲᱦᱟᱹᱭᱟ ᱥᱮ, ᱚᱱᱮᱧ ᱞᱟᱹᱭᱮᱜᱼᱟ, ᱡᱟᱦᱟᱸᱭ ᱱᱮᱛᱟ ᱥᱮᱛᱟ ᱠᱚ ᱢᱮᱱᱟᱜ ᱠᱚᱣᱟ, ᱱᱮᱛᱟ ᱴᱮᱛᱟ ᱠᱚ ᱢᱮᱱᱟᱜ ᱠᱚᱣᱟ, ᱪᱤᱞᱤ ᱠᱚ, ᱡᱟᱦᱟᱸᱭ ᱯᱟᱨᱴᱤ ᱠᱚᱨᱮᱱ, ᱟᱵᱚ ᱵᱚᱱ ᱧᱮᱞ ᱟᱠᱟᱫ ᱢᱤᱫᱴᱟᱝ ᱜᱩᱡᱽᱨᱟᱴ ᱨᱮᱱᱟᱜ ᱢᱤᱫᱴᱟᱝ ᱜᱷᱚᱴᱚᱱᱟ ᱡᱟᱦᱟᱸ ᱜᱷᱚᱴᱟᱣ ᱞᱮᱱᱟ, ᱜᱩᱡᱽᱨᱟᱴ ᱥᱮ ᱢᱚᱦᱟᱨᱟᱥᱴᱨᱚ ᱠᱟᱹᱢᱤ ᱠᱚ ᱪᱟᱞᱟᱣ ᱠᱟᱱᱟ, ᱢᱤᱫ ᱟᱹᱫᱤᱵᱟᱹᱥᱤ ᱠᱚ ᱡᱚᱨᱭᱟᱭ ᱠᱟᱱᱟ ᱠᱚ, ᱵᱤᱡᱮᱯᱤ ᱨᱤᱱᱤᱡ ᱪᱮᱞᱮ ᱱᱮᱛᱟ, ᱦᱮᱸ, ᱵᱚᱦᱚᱜ ᱠᱷᱚᱱᱟᱜ ᱠᱚ ᱡᱚᱨᱭᱟ ᱟᱬᱜᱚᱣᱟᱭ ᱠᱟᱱᱟ, ᱱᱚᱝᱠᱟ ᱠᱚ ᱡᱚᱨᱭᱟ ᱟᱬᱜᱚᱣᱟᱵᱚᱱᱟ᱾ ᱮᱱᱛᱮ ᱨᱮᱦᱚᱸ ᱡᱩᱫᱤ ᱪᱩᱯᱪᱟᱯ ᱫᱟᱜ ᱞᱮᱠᱟ ᱵᱚᱱ ᱛᱟᱦᱮᱱᱟ, ᱵᱟᱵᱚᱱ ᱞᱟᱹᱲᱦᱟᱹᱭᱟ, ᱛᱮᱦᱮᱧ ᱵᱟᱧᱪᱟᱜ ᱟᱵᱚᱱ ᱞᱟᱹᱲᱦᱟᱹᱭ ᱠᱟᱛᱮ, ᱦᱮᱸ ᱥᱮ? ᱛᱚ ᱚᱱᱟᱜᱮ ᱠᱤᱥᱠᱩ ᱨᱟᱡᱽ ᱦᱚᱸ ᱟᱹᱰᱤ ᱫᱟᱲᱮᱭᱟᱱ ᱢᱤᱫ ᱦᱟᱯᱲᱟᱢᱮ ᱛᱟᱦᱮᱸ ᱠᱟᱱ ᱛᱟᱵᱚᱱᱟ᱾ ᱯᱤᱞᱪᱩ ᱢᱟᱨᱟᱝ ᱦᱚᱯᱚᱱᱮ ᱛᱟᱦᱮᱸ ᱠᱟᱱᱟ, ᱡᱟᱦᱟᱸᱭ ᱫᱚ ᱮᱴᱟᱜ ᱡᱟᱹᱛ ᱪᱷᱟᱹᱛᱤᱠ ᱠᱚ, ᱦᱮᱸ ᱥᱮ, ᱡᱟᱦᱟᱸᱭ ᱥᱟᱛ ᱢᱩᱱᱤ ᱠᱚᱲᱟ ᱟᱡ ᱮ ᱥᱤᱨᱡᱚᱱ ᱞᱮᱫ ᱠᱚᱣᱟ, ᱩᱱᱠᱩ ᱴᱷᱮᱱ ᱜᱮᱭ ᱜᱷᱟᱹᱞ ᱦᱚᱪᱚ ᱞᱮᱱᱟ ᱛᱟᱭᱚᱢ ᱛᱮ, ᱟᱭᱟᱜ ᱞᱳᱵᱷ ᱞᱟᱞᱚᱪ ᱚᱦᱚᱝᱠᱟᱨ ᱠᱷᱟᱹᱛᱤᱨ᱾ ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱱᱩᱠᱩ ᱚᱠᱟ ᱞᱮᱠᱟ ᱥᱤᱫᱩ ᱠᱟᱹᱱᱦᱩ ᱛᱤᱞᱠᱟᱹ ᱢᱟᱹᱡᱷᱤ ᱟᱵᱚᱨᱮᱱ ᱵᱤᱨ ᱵᱟᱭᱟᱨ ᱠᱟᱱᱟ ᱠᱚ, ᱱᱩᱠᱩ ᱦᱚᱸ ᱟᱵᱚᱨᱮᱱ ᱵᱟᱭᱟᱨ ᱠᱟᱱᱟ ᱠᱚ᱾ ᱦᱮᱸ, ᱛᱮᱦᱮᱧ ᱦᱟᱨ ᱢᱟᱹᱱᱢᱤ ᱡᱚᱠᱷᱚᱱ ᱥᱟᱹᱨᱤ ᱡᱤᱱᱤᱥ ᱥᱚᱫᱚᱨᱚᱜᱼᱟ ᱥᱮ, ᱠᱤᱪᱷᱩ ᱠᱤᱪᱷᱩ ᱦᱚᱲ ᱫᱚᱠᱚ ᱯᱟᱹᱛᱭᱟᱹᱜ ᱠᱟᱱᱟ, ᱠᱤᱪᱷᱩ ᱠᱤᱪᱷᱩ ᱦᱚᱲ ᱫᱚ ᱵᱟᱠᱚ ᱯᱟᱹᱛᱭᱟᱹᱣ ᱨᱮᱵᱮᱱ ᱠᱟᱱᱟ᱾ ᱦᱮᱸ? ᱮᱠᱟᱞ᱾ ᱟᱫᱚ ᱦᱟᱸᱜ ᱱᱟᱭᱠᱮ ᱵᱟᱵᱟ, ᱡᱟᱦᱟᱸ ᱞᱮᱠᱟ ᱥᱤᱫᱩ ᱠᱟᱹᱱᱦᱩ ᱚᱱᱟ ᱥᱟᱶᱛᱮ ᱪᱟᱸᱫᱽ ᱵᱷᱟᱭᱨᱳ ᱱᱩᱠᱤᱱᱟᱜ ᱢᱤᱫᱴᱟᱝ ᱦᱟᱸᱜ ᱡᱟᱱᱟᱢ ᱢᱟᱦᱟ ᱢᱮᱱᱟᱜᱼᱟ, ᱡᱮ ᱛᱤᱥ ᱠᱤᱱ ᱡᱟᱱᱟᱢ ᱟᱠᱟᱱᱟ, ᱡᱮᱦᱮᱛᱩ ᱦᱟᱲᱟᱢ ᱦᱟᱯᱲᱟᱢ ᱠᱟᱱᱟ ᱠᱤᱱ ᱦᱟᱸᱜ᱾ ᱦᱮᱸ᱾ ᱟᱫᱚ ᱱᱩᱭᱟᱜ ᱡᱟᱱᱟᱢ ᱢᱟᱦᱟ ᱫᱚ ᱛᱤᱥ ᱠᱟᱱ ᱛᱟᱭᱟ? ᱱᱩᱠᱩ ᱡᱟᱦᱟᱸ ᱠᱚ ᱡᱟᱱᱟᱢ ᱞᱮᱱᱟ, ᱦᱮᱸ ᱥᱮ, ᱱᱚᱣᱟ ᱫᱚ ᱟᱹᱰᱤ ᱥᱮᱫᱟᱭ᱾ ᱛᱮᱦᱮᱧ ᱡᱟᱦᱟᱸ ᱯᱤᱞᱪᱩ ᱵᱟᱵᱟ ᱯᱤᱞᱪᱩ ᱟᱭᱳ ᱡᱟᱱᱟᱢ ᱢᱟᱦᱟ ᱡᱟᱦᱟᱸᱭ ᱡᱩᱫᱤ ᱵᱚᱱ ᱠᱩᱞᱤ ᱠᱚᱣᱟ, ᱡᱟᱦᱟᱸᱭ ᱠᱚ ᱞᱟᱹᱭ ᱫᱟᱲᱮᱭᱟᱜᱼᱟ ᱦᱟᱸᱜ, ᱵᱟᱠᱚ ᱞᱟᱹᱭ ᱫᱟᱲᱮᱭᱟᱜ ᱜᱮᱭᱟ ᱚᱱᱟ ᱫᱚ ᱦᱟᱸᱜ, ᱛᱚᱵᱮ ᱟᱵᱚ ᱵᱚᱱ ᱵᱟᱲᱟᱭᱟ ᱩᱱᱠᱩ ᱠᱷᱚᱱᱟᱜ ᱵᱚᱱ ᱦᱮᱡ ᱟᱠᱟᱱᱟ, ᱦᱮᱸ ᱥᱮ? ᱚᱱᱟ ᱠᱷᱟᱹᱛᱤᱨ ᱡᱟᱦᱟᱸᱭ ᱢᱟᱹᱱᱢᱤ ᱛᱮᱦᱮᱧ ᱟᱵᱚ ᱥᱟᱞ ᱞᱮᱠᱷᱟ ᱠᱚᱢᱟ ᱦᱟᱸᱜ ᱟᱹᱰᱤ ᱛᱟᱭᱚᱢ ᱟᱨᱟᱢᱵᱚ ᱟᱠᱟᱱᱟ, ᱦᱮᱸ ᱥᱮ? ᱟᱫᱚ ᱚᱱᱟ ᱠᱷᱟᱹᱛᱤᱨ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱡᱟᱱᱟᱢ ᱢᱟᱦᱟ ᱚᱠᱟ ᱞᱮᱠᱟ ᱞᱟᱹᱭ ᱵᱟᱝ ᱜᱟᱱᱚᱜᱼᱟ, ᱛᱚᱵᱮ ᱟᱱᱫᱟᱡᱽ ᱛᱮ ᱥᱟᱵ ᱫᱚ ᱜᱟᱱᱚᱜᱼᱟ ᱚᱠᱟ ᱡᱩᱜᱽ ᱨᱮ ᱡᱟᱱᱟᱢ ᱞᱮᱱᱟ ᱠᱤᱱ᱾ ᱱᱩᱭ ᱦᱚᱸ ᱡᱟᱦᱟᱸ ᱚᱱᱟ ᱞᱮᱠᱟᱛᱮ ᱡᱟᱦᱟᱸ ᱥᱚᱛ ᱡᱩᱜᱽ, ᱥᱚᱛᱮ ᱡᱩᱜᱽ ᱡᱟᱦᱟᱸ ᱵᱚᱱ ᱞᱟᱹᱭᱮᱜᱼᱟ, ᱚᱱᱟ ᱡᱩᱜᱽ ᱨᱮ ᱡᱟᱱᱟᱢ ᱞᱮᱱᱟᱭ᱾ ᱡᱟᱦᱟᱸ ᱦᱤᱦᱤᱲᱤ ᱯᱤᱯᱤᱲᱤ ᱨᱮ᱾ ᱟᱫᱚ ᱦᱟᱸᱜ ᱡᱟᱦᱟᱸ ᱞᱮᱠᱟ ᱱᱩᱠᱤᱱ ᱠᱤᱥᱠᱩ ᱨᱟᱡᱽ ᱛᱟᱹᱠᱤᱱᱟᱜ ᱦᱟᱸᱜ ᱢᱩᱴᱷᱟᱹᱱ ᱢᱮᱱᱟᱜᱼᱟ, ᱚᱱᱟ ᱞᱮᱠᱟᱛᱮ ᱦᱟᱸᱜ ᱛᱟᱦᱚᱞᱮ ᱯᱤᱞᱪᱩ ᱟᱭᱳᱣᱟᱜ ᱦᱚᱸ ᱢᱩᱴᱷᱟᱹᱱ ᱢᱮᱱᱟᱜ ᱛᱟᱭᱟ᱾ ᱮᱠᱫᱚᱢ᱾ ᱯᱤᱞᱪᱩ ᱵᱟᱵᱟ ᱯᱤᱞᱪᱩ ᱟᱭᱳ ᱢᱩᱴᱷᱟᱹᱱ ᱦᱚᱸ ᱢᱮᱱᱟᱜᱼᱟ᱾ ᱛᱮᱦᱮᱧ ᱡᱩᱫᱤ ᱩᱱᱠᱩᱣᱟᱜ ᱢᱩᱴᱷᱟᱹᱱ ᱵᱟᱝ ᱛᱟᱦᱮᱸ ᱠᱟᱱᱟ, ᱛᱟᱦᱚᱞᱮ ᱟᱵᱚ ᱛᱮᱦᱮᱧ ᱚᱠᱟ ᱞᱮᱠᱟ ᱛᱮᱵᱚᱱ ᱦᱮᱡ ᱮᱱᱟ? ᱚᱠᱟ ᱠᱷᱚᱱᱟᱜ ᱵᱚᱱ ᱦᱮᱡ ᱟᱠᱟᱱᱟ ᱟᱵᱚ? ᱟᱵᱚᱣᱟᱜ ᱨᱩᱯ ᱢᱩᱴᱷᱟᱹᱱ ᱪᱤᱠᱟᱹᱛᱮ ᱦᱮᱡ ᱮᱱᱟ? ᱦᱮᱸ ᱥᱮ? ᱛᱮᱦᱮᱧ ᱡᱩᱫᱤ ᱟᱵᱚᱨᱮᱱ ᱦᱟᱯᱲᱟᱢ ᱠᱚᱣᱟᱜ ᱢᱩᱴᱷᱟᱹᱱ ᱵᱟᱝ ᱛᱟᱦᱮᱸ ᱠᱟᱱᱟ, ᱟᱢ ᱵᱟᱵᱟ ᱨᱮ, ᱟᱢ ᱵᱟᱵᱟ ᱨᱮ, ᱵᱟᱵᱟ ᱨᱮ, ᱵᱟᱵᱟ ᱨᱮ, ᱫᱟᱫᱩ ᱨᱮ, ᱫᱟᱫᱩ ᱨᱮ, ᱫᱟᱫᱩ ᱨᱮ, ᱫᱟᱫᱩ ᱨᱮ, ᱩᱱᱠᱩᱣᱟᱜ ᱡᱩᱫᱤ ᱢᱩᱴᱷᱟᱹᱱ ᱵᱟᱝ ᱛᱟᱦᱮᱸ ᱠᱟᱱᱟ, ᱟᱵᱚ ᱪᱤᱠᱟᱹ ᱛᱮᱵᱚᱱ ᱦᱮᱡ ᱟᱠᱟᱱᱟ? ᱱᱤᱥᱪᱚᱭ ᱛᱟᱦᱮᱸ ᱠᱟᱱᱟ, ᱟᱨ ᱚᱱᱟ ᱠᱚ ᱫᱟᱯᱟᱞ ᱦᱚᱪᱚ ᱟᱠᱟᱫ ᱵᱚᱱᱟ, ᱦᱤᱲᱤᱧ ᱦᱚᱪᱚ ᱟᱠᱟᱫ ᱵᱚᱱᱟ ᱠᱚ᱾ ᱦᱮᱸ ᱥᱮ? ᱛᱮᱦᱮᱧ ᱢᱤᱫᱴᱟᱝ ᱱᱩᱭ ᱡᱮᱢᱚᱱ ᱛᱤᱞᱠᱟᱹ ᱢᱟᱹᱡᱷᱤ ᱤᱫᱤ ᱠᱟᱛᱮ ᱪᱮᱫ ᱦᱟᱸᱜ, ᱪᱮᱫ ᱡᱚᱵᱽᱨᱟ ᱯᱟᱹᱦᱲᱤ ᱠᱚ ᱦᱤᱨᱳᱭᱮ ᱠᱟᱱᱟ, ᱱᱩᱭ ᱠᱚ ᱫᱟᱯᱟᱞ ᱞᱟᱹᱜᱤᱫ ᱠᱚ ᱪᱮᱥᱴᱟᱭᱮᱫᱼᱟ᱾ ᱦᱟᱯᱮᱱ ᱫᱤᱱ ᱨᱮ ᱟᱵᱚᱨᱮᱱ ᱦᱟᱯᱲᱟᱢ ᱡᱩᱫᱤ ᱢᱩᱪᱷᱟᱹᱣ ᱦᱚᱪᱚ ᱠᱚᱣᱟ ᱵᱚᱱ, ᱫᱟᱯᱟᱞ ᱦᱚᱪᱚ ᱠᱚᱣᱟ ᱵᱚᱱ, ᱥᱤᱫᱩ ᱠᱟᱹᱱᱦᱩ ᱦᱚᱸᱠᱚ ᱢᱩᱪᱷᱟᱹᱣ ᱠᱤᱱᱟ ᱦᱟᱸᱜ᱾ ᱱᱚᱜᱼᱚ ᱱᱚᱝᱠᱟ ᱛᱮᱫᱚ ᱟᱵᱚᱣᱟᱜ ᱦᱟᱯᱲᱟᱢᱟᱜ ᱩᱯᱨᱩᱢ ᱢᱟᱠᱚ ᱫᱟᱯᱟᱞ ᱤᱫᱤ ᱠᱟᱜᱼᱟ ᱥᱮ᱾ ᱮᱠᱟᱞ᱾ ᱦᱮᱸ? ᱟᱫᱚ ᱦᱟᱸᱜ ᱱᱟᱭᱠᱮ ᱵᱟᱵᱟ ᱡᱟᱦᱟᱸ ᱞᱮᱠᱟ ᱵᱤᱱ ᱞᱟᱹᱭ ᱠᱟᱱᱟ ᱠᱤᱥᱠᱩ ᱨᱟᱡᱽ, ᱱᱩᱭ ᱜᱮ ᱠᱤ ᱢᱚᱦᱤᱥᱟᱥᱩᱨᱮ ᱛᱟᱦᱮᱸ ᱠᱟᱱᱟᱭ? ᱵᱟᱝᱟ᱾ ᱛᱟᱦᱚᱞᱮ ᱱᱤᱛᱚᱜ ᱡᱟᱦᱟᱸ ᱞᱮᱠᱟ ᱢᱚᱦᱤᱥᱟᱥᱩᱨ ᱠᱚ ᱧᱩᱛᱩᱢᱮ ᱠᱟᱱᱟ, ᱮᱱᱠᱷᱟᱱ ᱱᱩᱭᱟᱜ ᱧᱩᱛᱩᱢ ᱜᱮ ᱠᱤ ᱯᱟᱞᱴᱟ ᱠᱟᱛᱮᱫ ᱢᱚᱦᱤᱥᱟᱥᱩᱨᱟᱜ ᱧᱩᱛᱩᱢ ᱠᱚ ᱮᱢ ᱮᱫᱟ? ᱮᱠᱫᱚᱢ᱾ ᱛᱮᱦᱮᱧ ᱛᱟᱦᱚᱞᱮ ᱡᱟᱦᱟᱸᱭ ᱠᱚ ᱵᱚᱸᱜᱟᱦᱟᱭ ᱠᱟᱱᱟ, ᱩᱱᱤ ᱫᱚ ᱠᱤᱥᱠᱩ ᱨᱟᱡᱽ ᱠᱟᱱᱟᱭ? ᱡᱟᱦᱟᱸᱭ ᱚᱸᱰᱮ ᱠᱚ ᱫᱮᱠᱷᱟᱣᱮᱫᱼᱟ, ᱦᱮᱸ ᱥᱮ? ᱚᱱᱟ ᱫᱚ ᱦᱟᱸᱜ ᱢᱟᱱᱮ ᱫᱩᱨᱜᱟᱹ ᱵᱚᱸᱜᱟ ᱦᱟᱸᱜ ᱡᱟᱸᱜᱟ ᱞᱟᱛᱟᱨ ᱨᱮ ᱦᱟᱸᱜ ᱡᱟᱦᱟᱸᱭ ᱢᱮᱱᱟᱭᱟ, ᱩᱱᱤ ᱠᱤ ᱠᱤᱥᱠᱩ ᱨᱟᱡᱽ ᱠᱟᱱᱟᱭ? ᱟᱠᱚ ᱞᱮᱠᱟ ᱛᱮᱠᱚ ᱥᱟᱡᱟᱣ ᱟᱠᱟᱫ ᱚᱱᱟ ᱫᱚ, ᱦᱮᱸ ᱥᱮ? ᱟᱠᱚ ᱞᱮᱠᱟ ᱛᱮᱠᱚ ᱥᱟᱡᱟᱣ ᱟᱠᱟᱫᱼᱟ᱾ ᱚᱱᱟ ᱫᱚ ᱧᱩᱛᱩᱢ ᱠᱚ ᱥᱟᱡᱟᱣ ᱟᱠᱟᱫᱟ, ᱢᱮᱱᱠᱷᱟᱱ ᱢᱟᱹᱱᱢᱤ ᱠᱤ ᱩᱱᱤ ᱜᱮ ᱠᱟᱱᱟᱭ? ᱚᱱᱮᱧ ᱞᱟᱹᱭᱮᱫᱼᱟ, ᱩᱱᱤ ᱫᱚ ᱵᱟᱝ ᱠᱟᱱᱟᱭ᱾ ᱦᱮᱸ, ᱩᱱᱤ ᱡᱟᱦᱟᱸ ᱠᱚ ᱜᱷᱟᱹᱞ ᱞᱮᱫᱮᱭᱟ, ᱚᱱᱮᱞᱤᱧ ᱞᱟᱹᱭᱮᱫᱼᱟ, ᱛᱤᱨᱥᱩᱞ ᱛᱮᱠᱚ ᱥᱚᱵᱚᱜ ᱞᱮᱫᱮᱭᱟ, ᱡᱟᱦᱟᱸ ᱛᱤᱨᱥᱩᱞ ᱛᱮ 10 ᱯᱷᱩᱴ ᱡᱮᱞᱮᱧ ᱛᱤᱨᱥᱩᱞ ᱛᱟᱭᱚᱢ ᱠᱷᱚᱱᱟᱜ ᱮ ᱥᱚᱵᱚᱜ ᱞᱮᱫᱮᱭᱟ, ᱡᱟᱦᱟᱸᱭ ᱱᱤᱡᱮᱨ ᱮᱨᱟ ᱛᱟᱭ᱾ ᱵᱚᱸᱜᱟ ᱵᱩᱨᱩ ᱠᱚ ᱢᱟᱱᱟ ᱞᱮᱫᱮᱭᱟ, ᱩᱱᱤ ᱟᱞᱚᱢ ᱵᱟᱯᱞᱟᱭᱮᱭᱟ᱾ ᱦᱮᱸ, ᱡᱟᱦᱟᱸᱭ ᱥᱟᱨᱚ ᱠᱚ ᱞᱟᱹᱭᱮ ᱠᱟᱱᱟ, 10 ᱯᱷᱩᱴ ᱥᱟᱦᱟ ᱠᱷᱚᱱᱟᱜ ᱩᱱᱤ ᱱᱤᱫᱷᱚᱱ ᱠᱷᱟᱹᱛᱤᱨ ᱜᱮ ᱚᱱᱟ ᱛᱤᱨᱥᱩᱞ ᱫᱚᱠᱚ ᱵᱮᱱᱟᱣ ᱞᱮᱫᱼᱟ᱾ ᱦᱮᱸ ᱥᱮ? ᱟᱠᱚᱨᱮᱱ ᱡᱟᱦᱟᱸᱭ ᱠᱟᱢᱟᱨ ᱢᱮᱱᱟᱜ ᱠᱚᱣᱟ, ᱠᱟᱢᱟᱨ ᱴᱷᱮᱱ ᱠᱚ ᱵᱮᱱᱟᱣ ᱞᱮᱫᱼᱟ, ᱠᱟᱨᱚᱱ ᱩᱱᱤ 10 ᱯᱷᱩᱴ ᱥᱩᱨ ᱜᱮ ᱥᱩᱨ ᱵᱟᱝ ᱜᱟᱱᱚᱜᱼᱟ᱾ ᱛᱟᱭᱚᱢ ᱠᱷᱚᱱᱟᱜ ᱠᱚ ᱥᱚᱵᱚᱜ ᱜᱚᱡ ᱞᱮᱫᱮᱭᱟ᱾ ᱦᱮᱸ, ᱚᱱᱟ ᱟᱠᱚ ᱠᱚ ᱫᱮᱠᱷᱟᱣᱮᱫᱼᱟ ᱱᱚᱝᱠᱟ, ᱱᱚᱝᱠᱟ ᱠᱟᱛᱮ ᱠᱚ ᱥᱚᱵᱚᱜ ᱮ ᱠᱟᱱᱟ ᱦᱟᱸᱜ᱾ ᱱᱚᱣᱟ ᱫᱚ ᱵᱷᱩᱞ ᱠᱟᱱᱟ, ᱚᱱᱟ ᱫᱚ ᱟᱵᱚ ᱥᱟᱱᱛᱟᱲ ᱢᱟᱹᱱᱢᱤ ᱱᱤᱪᱟᱹ ᱫᱮᱠᱷᱟᱣ ᱠᱷᱟᱹᱛᱤᱨ ᱜᱮ᱾ ᱛᱚᱵᱮ ᱩᱱᱤ ᱫᱚ ᱟᱵᱚᱭᱤᱡ ᱦᱟᱯᱲᱟᱢ ᱠᱟᱱᱟᱭ᱾ ᱦᱮᱸ, ᱩᱱᱤ ᱧᱩᱛᱩᱢ ᱛᱮᱠᱚ ᱵᱮᱱᱟᱣᱮᱫᱼᱟ᱾ ᱛᱮᱦᱮᱧ ᱢᱤᱫᱴᱟᱝ ᱯᱩᱛᱞᱟᱹ, ᱱᱚᱜᱼᱚᱭ ᱡᱮᱢᱚᱱ ᱱᱚᱰᱮ ᱠᱚᱭᱚᱜ ᱵᱤᱱ ᱦᱟᱸᱜ, ᱱᱚᱜᱼᱚᱭ ᱱᱚᱰᱮ ᱟᱹᱞᱤᱧ ᱞᱤᱧ ᱫᱮᱠᱷᱟᱣ ᱟᱠᱟᱫᱼᱟ᱾ ᱱᱩᱜᱼᱩᱭ ᱡᱟᱦᱟᱸᱭ ᱢᱤᱫᱴᱟᱝ ᱵᱚᱸᱜᱟ, ᱵᱟᱹᱲᱤᱡ ᱵᱚᱸᱜᱟ, ᱱᱩᱭ ᱫᱚ ᱞᱮᱵᱮᱫ ᱠᱟᱛᱮ ᱟᱞᱟᱝᱟᱜ ᱜᱚᱦᱚᱲ ᱩᱰᱩᱠ ᱞᱮᱫ ᱛᱟᱭᱟ᱾ ᱵᱟᱹᱲᱤᱡ ᱵᱚᱸᱜᱟ, ᱟᱡ ᱥᱤᱨᱡᱚᱱ ᱵᱚᱸᱜᱟ ᱠᱟᱱᱟᱭ᱾ ᱛᱮ ᱛᱟᱣᱟᱜ ᱞᱮᱫᱮᱭᱟ ᱟᱞᱟᱝ ᱤᱭᱟᱹ ᱟᱛᱮ᱾ ᱱᱚᱣᱟ ᱠᱚ ᱧᱮᱞ ᱦᱚᱪᱚ ᱟᱠᱟᱫ ᱞᱤᱧᱟ ᱵᱚᱸᱜᱟ ᱵᱩᱨᱩ ᱠᱚ, ᱥᱮ ᱦᱟᱯᱲᱟᱢ ᱠᱚ, ᱱᱚᱝᱠᱟ ᱛᱮ ᱞᱟᱹᱲᱦᱟᱹᱭ ᱞᱮᱫᱼᱟ, ᱱᱚᱜᱼᱚ ᱱᱚᱝᱠᱟᱭ ᱢᱟᱜ ᱪᱟᱜᱟᱲ ᱞᱮᱫ ᱠᱚᱣᱟ᱾ ᱡᱟᱦᱟᱸᱭ ᱵᱟᱹᱲᱤᱡ ᱵᱚᱸᱜᱟ ᱵᱩᱨᱩ ᱱᱚᱝᱠᱟᱭ ᱢᱟᱜ ᱪᱟᱜᱟᱲ ᱞᱮᱫ ᱠᱚᱣᱟ᱾ ᱱᱚᱜᱼᱚ ᱱᱚᱝᱠᱟ ᱟᱞᱟᱝ ᱩᱰᱩᱠ ᱞᱮᱫ ᱛᱟᱠᱚᱣᱟ, ᱡᱟᱦᱟᱸ ᱠᱷᱟᱹᱛᱤᱨ ᱱᱤᱛᱚᱜ ᱠᱤᱪᱷᱩ ᱠᱤᱪᱷᱩ ᱪᱷᱟᱹᱛᱤᱠ ᱨᱮᱱ ᱵᱚᱸᱜᱟ ᱵᱩᱨᱩ ᱟᱞᱟᱝ ᱩᱰᱩᱠ ᱜᱮ ᱛᱟᱠᱚᱣᱟ᱾ ᱩᱱᱠᱩ ᱫᱚ ᱥᱟᱛ ᱢᱩᱦᱱᱤ ᱠᱚᱲᱟ ᱠᱩᱲᱤ ᱡᱟᱦᱟᱸ ᱟᱡ ᱮ ᱥᱤᱨᱡᱚᱱ ᱞᱮᱫ ᱠᱚᱣᱟ, ᱩᱱᱠᱩ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱦᱮᱸ ᱥᱮ, ᱪᱷᱟᱹᱛᱤᱠ ᱨᱮᱱ ᱵᱚᱸᱜᱟ ᱵᱩᱨᱩ ᱠᱟᱱᱟ ᱠᱚ᱾ ᱛᱟᱦᱚᱞᱮ ᱟᱵᱚ ᱦᱚᱸᱛᱚ ᱱᱚᱝᱠᱟ ᱵᱚᱱ ᱫᱮᱠᱷᱟᱣ ᱫᱟᱲᱮᱭᱟᱜᱼᱟ, ᱱᱚᱜᱼᱚᱭ ᱵᱚᱱ ᱫᱮᱠᱷᱟᱣ ᱠᱟᱜᱼᱟ, ᱦᱮᱸ ᱥᱮ, ᱟᱠᱚᱨᱮᱱ ᱵᱚᱸᱜᱟ ᱵᱩᱨᱩ ᱟᱵᱚᱣᱟᱜ ᱡᱟᱸᱜᱟ ᱞᱟᱛᱟᱨ ᱨᱮ ᱢᱮᱱᱟᱜ ᱠᱚᱣᱟ᱾ ᱛᱮᱦᱮᱧ ᱡᱳᱨ ᱢᱩᱥᱴᱤ ᱪᱷᱚᱞᱚᱱᱟ ᱠᱟᱛᱮ ᱟᱵᱚᱣᱟᱜ ᱜᱷᱟᱨᱚᱸᱡᱽ ᱛᱮᱠᱚ ᱵᱚᱞᱚᱱ ᱠᱟᱱᱟ, ᱦᱮᱸ? ᱟᱫᱚ ᱚᱱᱠᱟ ᱟᱠᱚ ᱦᱚᱸᱠᱚ ᱫᱮᱠᱷᱟᱣᱮᱫᱼᱟ, ᱦᱮᱸ ᱥᱮ? ᱟᱫᱚ ᱟᱠᱚᱣᱟᱜ ᱠᱟᱛᱷᱟ ᱵᱚᱱ ᱟᱸᱡᱚᱢᱮᱫᱼᱟ, ᱦᱮᱸ? ᱡᱟᱦᱟᱸ ᱢᱚᱦᱤᱥᱟᱥᱩᱨ ᱠᱚ ᱞᱟᱹᱭᱮᱫᱼᱟ, ᱢᱚᱦᱤᱥᱟᱥᱩᱨ ᱫᱚ ᱟᱠᱚ ᱠᱚ ᱧᱩᱛᱩᱢᱮ ᱠᱟᱱᱟ, ᱦᱮᱸ ᱥᱮ? ᱮᱠᱟᱞ, ᱧᱩᱛᱩᱢ ᱢᱟ ᱟᱠᱚ ᱠᱚ ᱧᱩᱛᱩᱢᱮ ᱠᱟᱱᱟ, ᱮᱱᱠᱷᱟᱱ ᱢᱟᱹᱱᱢᱤ ᱫᱚ ᱦᱟᱸᱜ ᱡᱟᱦᱟᱸ ᱦᱟᱯᱲᱟᱢ ᱫᱚ ᱦᱟᱸᱜ ᱱᱩᱭ ᱜᱮ ᱛᱟᱦᱮᱸ ᱠᱟᱱᱟᱭ᱾ ᱮᱠᱫᱚᱢ᱾ ᱛᱟᱦᱚᱞᱮ ᱡᱟᱦᱟᱸᱭ ᱚᱱᱟ ᱡᱟᱸᱜᱟ ᱞᱟᱛᱟᱨ ᱨᱮ ᱢᱮᱱᱟᱭᱟ, ᱛᱟᱦᱚᱞᱮ ᱱᱩᱭ ᱜᱮ ᱠᱟᱱᱟᱭ ᱦᱟᱸᱜ᱾ ᱚᱱᱮᱧ ᱞᱟᱹᱭᱮᱫᱼᱟ, ᱩᱱᱤ ᱫᱚ ᱵᱩᱥᱩᱵ ᱨᱤᱱᱤᱡ ᱠᱚ ᱵᱮᱱᱟᱣ ᱟᱠᱟᱫᱼᱟ, ᱩᱱᱤᱭᱟᱜ ᱢᱩᱴᱷᱟᱹᱱ ᱠᱚ ᱫᱮᱠᱷᱟᱣ ᱟᱠᱟᱫᱼᱟ᱾ ᱦᱳᱭ, ᱟᱫᱚ ᱦᱟᱸᱜ ᱟᱠᱚᱣᱟᱜ ᱠᱚᱞᱯᱚᱱᱟ ᱞᱮᱠᱟᱛᱮ ᱫᱚ ᱦᱟᱸᱜ ᱩᱱᱤ ᱜᱮ, ᱦᱳᱭ, ᱩᱱᱤ ᱜᱮ ᱠᱟᱱᱟᱭ ᱦᱟᱸᱜ᱾ ᱮᱠᱟᱞ᱾ ᱛᱟᱦᱚᱞᱮ ᱱᱤᱛᱚᱜ ᱡᱟᱦᱟᱸᱭ ᱦᱟᱸᱜ ᱦᱩᱫᱩᱲ ᱫᱩᱨᱜᱟᱹ ᱠᱚ ᱵᱚᱸᱜᱟᱭᱮ ᱠᱟᱱᱟ ᱠᱚ ᱦᱟᱸᱜ, ᱡᱟᱦᱟᱸ ᱫᱚ ᱢᱩᱨᱛᱤ ᱵᱚᱸᱜᱟ ᱧᱮᱞᱚᱜ ᱠᱟᱱᱟ, ᱛᱟᱦᱚᱞᱮ ᱩᱱᱤ ᱢᱟ ᱱᱩᱭ ᱧᱩᱛᱩᱢ ᱛᱮ ᱦᱟᱸᱜ ᱠᱚ ᱠᱚᱨᱟᱣᱮᱫᱟ, ᱛᱟᱦᱚᱞᱮ ᱟᱵᱚᱣᱟᱜ ᱢᱟᱛᱚ ᱢᱩᱨᱛᱤ ᱵᱚᱸᱜᱟ ᱵᱟᱝ ᱠᱟᱱᱟ᱾ ᱦᱮᱸ, ᱦᱮᱸ᱾ ᱡᱟᱦᱟᱸᱭ ᱠᱚ ᱫᱮᱠᱷᱟᱣᱮᱫᱼᱟ, ᱦᱮᱸ ᱥᱮ, ᱢᱩᱨᱛᱤ ᱠᱚ ᱵᱚᱸᱜᱟᱭ ᱠᱟᱱᱟ, ᱦᱮᱸ, ᱡᱮᱢᱚᱱ ᱥᱤᱫᱩ ᱠᱟᱹᱱᱦᱩ ᱦᱟᱸᱜ, ᱱᱩᱠᱤᱱ ᱫᱚ ᱦᱟᱸᱜ ᱦᱟᱯᱲᱟᱢ ᱠᱟᱱᱟ ᱠᱤᱱ, ᱦᱟᱯᱲᱟᱢ ᱠᱟᱱᱟ ᱠᱤᱱ, ᱚᱛᱷᱚᱪᱚ ᱱᱤᱛᱚᱜ ᱱᱩᱠᱤᱱᱟᱜ ᱢᱩᱨᱛᱤ ᱦᱚᱸᱠᱚ ᱵᱚᱸᱜᱟᱭᱮᱫᱼᱟ ᱦᱟᱸᱜ᱾ ᱪᱮᱫ ᱠᱚ ᱵᱚᱸᱜᱟᱭᱟ? ᱥᱴᱟᱪᱩ ᱠᱟᱱᱟ, ᱟᱵᱚ ᱫᱚ ᱦᱟᱥᱟ ᱨᱮᱭᱟᱜ ᱢᱩᱨᱛᱤ ᱨᱮ ᱠᱟᱛᱷᱟ ᱵᱚᱱ ᱞᱟᱹᱭ ᱫᱟᱵᱚᱱ᱾ ᱟᱪᱪᱷᱟ, ᱚᱱᱟ ᱦᱚᱸ ᱛᱮᱦᱮᱧ ᱚᱱᱟ ᱫᱚ ᱥᱴᱮᱪᱩ ᱞᱮᱠᱟ ᱠᱚ ᱵᱮᱱᱟᱣ ᱫᱟᱲᱮᱭᱟᱜᱼᱟ᱾ ᱦᱮᱸ, ᱡᱟᱦᱟᱸ ᱠᱚ ᱵᱚᱸᱜᱟ ᱵᱩᱨᱩᱭᱮᱫᱼᱟ, ᱵᱚᱸᱜᱟ ᱵᱩᱨᱩ ᱫᱚ ᱥᱤᱫᱩ ᱠᱟᱹᱱᱦᱩ ᱛᱤᱞᱠᱟᱹ ᱢᱟᱹᱡᱷᱤ ᱚᱠᱟ ᱞᱮᱠᱟ ᱵᱚᱱ ᱵᱚᱸᱜᱟ ᱟᱠᱚ ᱠᱟᱱᱟ, ᱚᱱᱠᱟ ᱦᱚᱸ ᱱᱩᱠᱩ ᱵᱚᱱ ᱥᱚᱨᱚᱱ ᱫᱟᱲᱮᱭᱟᱠᱚᱣᱟ ᱥᱮ ᱩᱭᱦᱟᱹᱨ ᱫᱟᱲᱮᱭᱟᱠᱚᱣᱟ ᱵᱚᱱ᱾ ᱦᱮᱸ, ᱛᱚ ᱢᱩᱨᱛᱤ ᱨᱮᱫᱚ ᱵᱟᱝ ᱨᱮᱦᱚᱸ ᱜᱟᱱᱚᱜ ᱜᱮᱭᱟ᱾ ᱦᱮᱸ, ᱢᱩᱴᱷᱟᱹᱱ ᱵᱮᱱᱟᱣ ᱥᱮ ᱩᱱᱠᱩᱣᱟᱜ ᱩᱯᱨᱩᱢ ᱥᱮ ᱩᱱᱠᱩ ᱚᱠᱟ ᱞᱮᱠᱟ ᱠᱚ ᱛᱟᱦᱮᱸ ᱠᱟᱱᱟ, ᱟᱵᱚᱨᱮᱱ ᱦᱟᱯᱲᱟᱢ ᱠᱚ ᱩᱭᱦᱟᱹᱨ ᱠᱟᱛᱮ ᱩᱱᱠᱩ ᱩᱱ ᱦᱤᱞᱳᱜ ᱵᱚᱱ ᱥᱚᱨᱚᱱ ᱫᱟᱲᱮᱭᱟᱠᱚᱣᱟ᱾ ᱦᱮᱸ, ᱥᱤᱫᱩ ᱠᱟᱹᱱᱦᱩ ᱛᱤᱞᱠᱟᱹ ᱢᱟᱹᱡᱷᱤ ᱚᱠᱟ ᱞᱮᱠᱟ ᱵᱚᱱ ᱵᱚᱸᱜᱟ ᱫᱟᱲᱮᱭᱟᱠᱚ ᱠᱟᱱᱟ, ᱩᱱᱠᱩ ᱞᱮᱠᱟ ᱥᱴᱮᱪᱩ ᱵᱚᱱ ᱵᱮᱱᱟᱣ ᱫᱟᱲᱮᱭᱟᱜᱼᱟ, ᱡᱩᱫᱤ ᱟᱵᱚ ᱵᱚᱱ ᱯᱟᱸᱡᱟ ᱧᱟᱢ ᱟᱠᱟᱜᱼᱟ᱾ ᱦᱮᱸ ᱥᱮ? ᱟᱫᱚ ᱦᱟᱸᱜ ᱱᱚᱝᱠᱟᱭᱮᱱᱟ, ᱡᱟᱦᱟᱸ ᱞᱮᱠᱟ ᱟᱹᱵᱤᱱ ᱦᱟᱸᱜ ᱵᱤᱱ ᱞᱟᱹᱭ ᱠᱮᱫᱟ, ᱫᱷᱮᱭᱟᱱ ᱛᱚᱯᱚᱥᱭᱟ ᱠᱟᱛᱮᱫ ᱢᱤᱫᱴᱟᱝ ᱢᱩᱴᱷᱟᱹᱱ ᱵᱤᱱ ᱧᱟᱢ ᱟᱠᱟᱫᱟ᱾ ᱡᱩᱫᱤ ᱟᱨᱦᱚᱸ ᱱᱚᱝᱠᱟ ᱜᱮ ᱟᱨ ᱢᱤᱫᱴᱟᱝ ᱱᱟᱭᱠᱮ ᱵᱟᱵᱟ ᱫᱷᱮᱭᱟᱱ ᱛᱚᱯᱚᱥᱭᱟ ᱠᱟᱛᱮᱫ ᱮᱴᱟᱜ ᱢᱩᱴᱷᱟᱹᱱᱮ ᱧᱟᱢᱟᱭ, ᱛᱟᱦᱚᱞᱮ ᱚᱠᱟ ᱞᱮ ᱯᱟᱹᱛᱭᱟᱹᱜᱼᱟ ᱡᱮ ᱚᱠᱟᱴᱟᱜ ᱫᱚ ᱡᱚᱛᱷᱟᱛᱟ? ᱟᱫᱚ ᱚᱱᱟᱴᱟᱜ ᱜᱮ, ᱦᱮᱸ ᱥᱮ, ᱛᱮᱦᱮᱧ ᱚᱱᱠᱟᱱ ᱦᱚᱲ ᱫᱚ ᱟᱹᱰᱤ ᱩᱛᱟᱹᱨ ᱠᱚ ᱩᱰᱩᱠᱚᱜᱼᱟ᱾ ᱛᱮᱦᱮᱧ ᱡᱮᱢᱚᱱ ᱨᱚᱜᱷᱩᱱᱟᱛᱷ ᱢᱩᱨᱢᱩ ᱚᱞᱪᱤᱠᱤ ᱧᱟᱢ ᱞᱮᱜᱼᱟ, ᱩᱱ ᱥᱚᱢᱚᱭ ᱚᱱᱠᱟ ᱩᱰᱩᱠᱚᱜ ᱠᱟᱱᱟ, ᱟᱨᱚ ᱠᱚ ᱩᱰᱩᱠ ᱠᱟᱱᱟ ᱯᱚᱱᱰᱤᱛ ᱠᱚ᱾ ᱦᱮᱸ᱾ ᱢᱮᱱᱠᱷᱟᱱ ᱚᱠᱟ ᱥᱟᱹᱨᱤᱭᱟ, ᱢᱟᱹᱱᱢᱤ ᱫᱚ ᱫᱤᱥᱚᱢ ᱦᱚᱲ ᱠᱚ ᱵᱤᱪᱟᱹᱨᱟ᱾ ᱦᱮᱸ, ᱛᱮᱦᱮᱧ ᱩᱰᱩᱠ ᱜᱤᱰᱤ ᱠᱟᱹᱫᱟᱹᱧ, ᱦᱟᱱᱟ ᱱᱟᱣᱟᱧ ᱞᱟᱹᱭ ᱠᱮᱜᱼᱟ, ᱦᱮᱸ, ᱫᱤᱥᱚᱢ ᱦᱚᱲ ᱚᱱᱟ ᱫᱚᱠᱚ ᱵᱤᱪᱟᱹᱨᱟ᱾ ᱦᱮᱸ, ᱛᱮᱦᱮᱧ ᱟᱹᱰᱤ ᱩᱛᱟᱹᱨ ᱚᱱᱠᱟ ᱜᱩᱨᱩ ᱠᱚ ᱢᱮᱱᱟᱜ ᱠᱚᱣᱟ, ᱩᱱᱠᱩ ᱞᱟᱹᱭᱟ, "ᱟᱵᱚᱨᱮᱱ ᱦᱟᱯᱲᱟᱢᱟᱜ ᱢᱩᱴᱷᱟᱹᱱ ᱜᱮ ᱵᱟᱹᱱᱩᱜᱼᱟ, ᱛᱟᱦᱚᱞᱮ ᱟᱢ ᱚᱠᱟ ᱠᱷᱚᱱᱟᱜ ᱮᱢ ᱦᱮᱡ ᱮᱱᱟ? ᱵᱩᱱᱩᱢ ᱵᱷᱩᱜᱟᱹᱜ ᱠᱷᱚᱱᱮᱢ ᱩᱰᱩᱠ ᱦᱮᱡ ᱟᱠᱟᱱᱟ? ᱥᱮ ᱚᱠᱟ ᱠᱷᱚᱱᱟᱜ ᱮᱢ ᱦᱮᱡ ᱟᱠᱟᱱᱟ? ᱱᱤᱥᱪᱚᱭ ᱟᱵᱚᱨᱮᱱ ᱦᱟᱯᱲᱟᱢ ᱠᱚ ᱛᱟᱦᱮᱸ ᱠᱟᱱ ᱛᱟᱵᱚᱱ ᱜᱮᱭᱟ, ᱩᱱᱠᱩᱣᱟᱜ ᱢᱩᱴᱷᱟᱹᱱ ᱛᱟᱦᱮᱸ ᱠᱟᱱᱟ, ᱛᱚ ᱟᱵᱟᱨ ᱚᱱᱟ ᱢᱩᱴᱷᱟᱹᱱ ᱵᱚᱱ ᱧᱟᱢ ᱟᱠᱟᱫᱼᱟ᱾ ᱫᱟᱫᱩ ᱨᱮ, ᱫᱟᱫᱩ ᱨᱮ, ᱵᱟᱵᱟ ᱨᱮ, ᱵᱟᱵᱟ ᱨᱮ, ᱛᱮᱦᱮᱧ ᱩᱱᱠᱩ ᱵᱟᱵᱚᱱ ᱥᱟᱵ ᱫᱚᱦᱚ ᱟᱠᱟᱫ ᱠᱚᱣᱟ, ᱩᱱᱠᱩᱣᱟᱜ ᱨᱩᱯ ᱢᱩᱴᱷᱟᱹᱱ ᱠᱚ ᱵᱟᱵᱚᱱ ᱟᱴᱠᱟᱣ ᱫᱚᱦᱚ ᱟᱠᱟᱫᱼᱟ᱾ ᱛᱚᱵᱮ ᱛᱮᱦᱮᱧ ᱠᱤᱪᱷᱩ ᱯᱨᱚᱥᱮᱥ ᱢᱮᱱᱟᱜᱼᱟ᱾ ᱛᱮᱦᱮᱧ ᱫᱤᱠᱩ ᱯᱩᱥᱤ ᱟᱠᱚ ᱦᱚᱸ ᱠᱤᱱᱛᱩ ᱦᱟᱸᱜ 2000 ᱞᱟᱦᱟ ᱫᱚ ᱵᱟᱠᱚ ᱡᱟᱱᱟᱢ ᱟᱠᱟᱱᱟ ᱦᱟᱸᱜ, ᱥᱮ 200 ᱵᱚᱪᱷᱚᱨ ᱞᱟᱦᱟ ᱫᱚ ᱵᱟᱠᱚ ᱡᱟᱱᱟᱢ ᱟᱠᱟᱱᱟ ᱦᱟᱸᱜ, ᱢᱮᱱᱠᱷᱟᱱ ᱪᱤᱠᱟᱹᱛᱮ ᱚᱱᱟ ᱠᱚ ᱯᱟᱸᱡᱟ ᱧᱟᱢᱮᱫ ᱛᱟᱠᱚᱣᱟ ᱦᱟᱸᱜ? ᱥᱟᱵ ᱫᱚᱦᱚᱭᱮᱫᱼᱟ ᱠᱚ ᱟᱨ ᱵᱟᱝᱠᱷᱟᱱ ᱠᱚ ᱫᱷᱮᱭᱟᱱ ᱛᱚᱯᱚᱥᱥᱟᱭᱮᱫᱼᱟ ᱠᱚ᱾ ᱟᱠᱚᱨᱮᱱ ᱡᱟᱦᱟᱸᱭ ᱵᱟᱢᱵᱽᱲᱮ ᱠᱚ, ᱡᱳᱛᱤᱥᱤ ᱛᱟᱱᱛᱨᱤᱠ ᱠᱚ, ᱤᱱᱠᱟᱹ ᱠᱟᱛᱮ ᱚᱱᱟ ᱠᱚ ᱥᱟᱵ ᱨᱟᱠᱟᱵ ᱫᱚᱦᱚᱭᱮᱫᱼᱟ ᱡᱮ ᱟᱞᱮᱨᱮᱱ ᱠᱚ ᱛᱟᱦᱮᱸ ᱠᱟᱱᱟ᱾ ᱦᱮᱸ, ᱛᱟᱦᱟᱸ ᱟᱵᱚᱣᱟᱜ ᱡᱟᱦᱟᱸ ᱟᱭᱰᱮᱱᱴᱤᱴᱤ, ᱛᱮᱦᱮᱧ ᱯᱷᱮᱰᱟᱛ ᱵᱷᱤᱛ ᱠᱟᱛᱷᱟ, ᱚᱱᱮᱧ ᱞᱟᱹᱭᱮᱫᱼᱟ, ᱯᱷᱮᱰᱟᱛ ᱵᱷᱤᱛ ᱠᱟᱛᱷᱟ ᱫᱚ ᱦᱟᱸᱜ ᱛᱮᱦᱮᱧ ᱵᱟᱲᱟᱭ ᱵᱟᱹᱱᱩᱜᱼᱟ᱾ ᱛᱮᱦᱮᱧ ᱱᱚᱣᱟ ᱡᱩᱫᱤ ᱵᱚᱱ ᱵᱟᱲᱟᱭ ᱛᱤᱭᱳᱜ ᱜᱚᱫ ᱠᱟᱜᱼᱟ ᱥᱮ, ᱛᱟᱦᱚᱞᱮ ᱥᱟᱱᱛᱟᱲ ᱫᱚ ᱫᱟᱞ ᱵᱚᱨᱚ ᱵᱷᱩᱞᱤ ᱥᱮᱛᱟ ᱞᱮᱠᱟ ᱵᱚᱛᱚᱨ ᱵᱚᱛᱚᱨ ᱵᱟᱵᱚ ᱛᱟᱦᱮᱱᱟ᱾ ᱛᱮᱦᱮᱧ ᱠᱤᱪᱷᱩ ᱠᱤᱪᱷᱩ ᱢᱟᱹᱱᱢᱤ ᱞᱟᱹᱲᱦᱟᱹᱭ ᱜᱮ ᱵᱟᱠᱚ ᱥᱟᱦᱚᱥᱟ᱾ ᱱᱟᱥᱮᱱᱟᱜ ᱮᱢ ᱞᱟᱹᱲᱦᱟᱹᱭᱮᱢ ᱞᱟᱹᱭᱟᱠᱚᱣᱟ, ᱵᱚᱛᱚᱨᱚᱜᱼᱟ ᱠᱚ, ᱛᱟᱭᱚᱢ ᱥᱮᱫ ᱜᱮᱠᱚ ᱯᱟᱹᱪᱷᱞᱟᱹᱜᱼᱟ᱾ ᱦᱮᱸ, ᱟᱵᱚ ᱫᱚ ᱞᱟᱹᱲᱦᱟᱹᱭ ᱦᱚᱲ ᱠᱟᱱᱟ ᱵᱚᱱ᱾ ᱥᱤᱫᱩ ᱠᱟᱹᱱᱩᱣᱟᱜ ᱢᱟᱭᱟᱢ ᱞᱤᱸᱜᱤᱜ ᱠᱟᱱᱟ, ᱛᱤᱞᱠᱟᱹ ᱢᱟᱹᱡᱷᱤ ᱠᱚᱣᱟᱜ ᱢᱟᱭᱟᱢ ᱞᱤᱸᱜᱤᱜ ᱠᱟᱱᱟ᱾ ᱛᱮᱦᱮᱧ ᱫᱤᱠᱩ ᱯᱩᱥᱤ ᱥᱟᱞᱟᱜ ᱵᱚᱨᱪᱚᱝ ᱠᱚ ᱜᱟᱛᱮ ᱜᱚᱫᱚᱜᱼᱟ, ᱩᱱᱠᱩᱣᱟᱜ ᱟᱹᱨᱤᱪᱟᱹᱞᱤ, ᱩᱱᱠᱩᱣᱟᱜ ᱯᱚᱨᱚᱵᱽ ᱯᱩᱱᱟᱹᱭ ᱨᱮᱠᱚ ᱫᱟᱹᱲ ᱢᱮᱥᱟ ᱜᱚᱫᱚᱜᱼᱟ᱾ ᱢᱮᱱᱠᱷᱟᱱ ᱟᱵᱚᱣᱟᱜ ᱡᱟᱹᱛᱤ ᱫᱷᱚᱨᱚᱢ ᱥᱟᱱᱛᱟᱲ ᱥᱚᱢᱟᱡᱽ ᱵᱟᱧᱪᱟᱜ ᱢᱟ, ᱚᱱᱠᱟᱱᱟᱜ ᱠᱟᱹᱢᱤ ᱠᱚ ᱯᱟᱹᱪᱷᱞᱟᱹᱜᱼᱟ ᱠᱚ ᱛᱟᱭᱚᱢ ᱥᱮᱫ ᱜᱮ᱾ ᱦᱮᱸ, ᱟᱫᱚ ᱛᱮᱦᱮᱧ ᱟᱵᱚᱨᱮᱱ ᱦᱟᱯᱲᱟᱢ ᱠᱚᱣᱟᱜ ᱱᱩᱠᱩᱣᱟᱜ ᱟᱜᱟᱢ ᱱᱟᱜᱟᱢ ᱟᱵᱚ ᱡᱩᱫᱤ ᱵᱚᱱ ᱵᱟᱲᱟᱭᱟ ᱥᱮ, ᱡᱮ ᱟᱵᱚᱨᱮᱱ ᱠᱟᱱᱟ ᱠᱚ, ᱟᱵᱚ ᱵᱚᱱ ᱨᱟᱡᱽ ᱞᱮᱜᱼᱟ, ᱟᱵᱚ ᱨᱟᱡᱽ ᱦᱚᱯᱚᱱ ᱠᱟᱱᱟ ᱵᱚᱱ, ᱱᱤᱛ ᱦᱚᱸᱵᱚᱱ ᱨᱟᱡᱽ ᱫᱟᱲᱮᱭᱟᱜᱼᱟ, ᱱᱚᱣᱟ ᱨᱮᱱᱟᱜ ᱯᱨᱩᱯᱷ ᱠᱚᱫᱚ ᱟᱵᱚ ᱥᱟᱢᱟᱝ ᱨᱮᱜᱮ ᱢᱮᱱᱟᱜᱼᱟ᱾ ᱛᱮᱦᱮᱧ ᱡᱮ ᱟᱵᱚ ᱨᱟᱡᱽ ᱥᱟᱫᱟ ᱵᱚᱱ ᱛᱟᱦᱮᱸ ᱠᱟᱱᱟ, ᱱᱤᱛᱚᱜ ᱟᱵᱚ ᱩᱱᱟᱹᱜ ᱠᱤᱪᱷᱩ ᱵᱚᱸᱜᱟ ᱵᱩᱨᱩ ᱢᱮᱱᱟᱜ ᱛᱟᱵᱚᱱᱟ, ᱢᱮᱱᱠᱷᱟᱱ ᱟᱵᱚ ᱛᱮᱦᱮᱧ ᱵᱟᱵᱚᱱ ᱠᱚᱠᱚᱭᱟ ᱦᱚᱨ ᱠᱚᱨᱮ᱾ ᱪᱮᱫᱟᱜ? ᱠᱟᱨᱚᱱ ᱨᱟᱡᱟᱜ ᱢᱟᱭᱟᱢ ᱞᱤᱸᱜᱤ ᱛᱟᱦᱮᱸ ᱠᱟᱱᱟ᱾ ᱟᱵᱚ ᱫᱚ ᱠᱚᱠᱚᱭ ᱦᱚᱲ ᱫᱚᱵᱚᱱ ᱵᱟᱝ ᱠᱟᱱᱟ᱾ ᱛᱮᱦᱮᱧ ᱵᱷᱤᱠᱟᱹᱨᱤ ᱴᱤᱠᱟᱹᱨᱤ ᱜᱚᱴᱟ ᱴᱨᱮᱱ ᱠᱚᱨᱮ ᱜᱚᱴᱟ ᱪᱷᱟᱹᱛᱤᱠ ᱠᱚ ᱠᱚᱠᱚᱭ ᱠᱟᱱᱟ, ᱢᱮᱱᱠᱷᱟᱱ ᱥᱟᱱᱛᱟᱲ ᱫᱚ ᱧᱟᱢ ᱠᱚ ᱢᱤᱫᱴᱟᱝ ᱜᱟᱱ ᱦᱟᱸᱜ᱾ ᱥᱟᱱᱛᱟᱲ ᱫᱚ ᱵᱟᱠᱚ ᱠᱚᱠᱚᱭ ᱠᱟᱱᱟ, ᱠᱟᱨᱚᱱ ᱠᱚᱠᱚᱭ ᱦᱚᱲ ᱫᱚᱵᱚᱱ ᱵᱟᱝ ᱠᱟᱱᱟ, ᱨᱮᱸᱜᱮᱡ ᱛᱮᱵᱚᱱ ᱜᱩᱡᱩᱜ, ᱵᱟᱵᱚᱱ ᱠᱚᱠᱚᱭᱟ, ᱠᱟᱨᱚᱱ ᱨᱟᱡᱟᱜ ᱢᱟᱭᱟᱢ ᱞᱤᱸᱜᱤᱜ ᱠᱟᱱᱟ᱾ ᱦᱮᱸ, ᱟᱫᱚ ᱚᱱᱟᱛᱮ ᱛᱮᱦᱮᱧ ᱫᱤᱠᱩ ᱯᱩᱥᱤ ᱵᱚᱨᱚᱝ ᱡᱟᱦᱟᱱᱟᱜ ᱫᱩᱨᱜᱟᱹ ᱯᱩᱡᱟᱹᱭᱮᱫᱼᱟ ᱠᱚ, ᱠᱟᱹᱞᱤ ᱯᱩᱡᱟᱹᱭᱮᱫᱼᱟ ᱠᱚ, ᱦᱚᱲ ᱠᱚ ᱜᱚᱴᱟ ᱜᱷᱟᱲᱟᱣᱮᱫᱼᱟ ᱠᱚ, ᱥᱚᱨᱚᱥᱚᱛᱤ ᱯᱩᱡᱟᱹᱭᱮᱫᱼᱟ ᱠᱚ, ᱢᱮᱱᱠᱷᱟᱱ ᱟᱵᱚ ᱫᱚ ᱠᱚᱠᱚᱭ ᱦᱚᱲ ᱫᱚᱵᱚᱱ ᱵᱟᱝ ᱠᱟᱱᱟ᱾ ᱦᱮᱸ ᱥᱮ, ᱨᱟᱡᱟᱜ ᱢᱟᱭᱟᱢ ᱞᱤᱸᱜᱤᱜ ᱠᱟᱱᱟ᱾ ᱟᱨ ᱛᱮᱦᱮᱧ ᱱᱚᱝᱠᱟ ᱡᱩᱫᱤ ᱵᱚᱱ ᱩᱭᱦᱟᱹᱨᱚᱜᱼᱟ, ᱟᱵᱚᱨᱮᱱ ᱦᱟᱯᱲᱟᱢ ᱠᱚᱵᱚᱱ ᱩᱭᱦᱟᱹᱨ ᱠᱚᱣᱟ, ᱦᱮᱸ ᱥᱮ, ᱩᱱᱠᱩᱣᱟᱜ ᱯᱨᱚᱛᱛᱮᱠᱴᱤ ᱯᱚᱨᱚᱵᱽ ᱯᱩᱱᱟᱹᱭ ᱨᱮ ᱚᱱᱠᱟᱱ ᱱᱟᱜᱟᱢ ᱢᱮᱱᱟᱜᱼᱟ᱾ ᱵᱟᱦᱟ, ᱥᱚᱦᱨᱟᱭ, ᱥᱟᱠᱨᱟᱛ, ᱫᱟᱸᱥᱟᱭ, ᱡᱟᱦᱟᱸ ᱜᱮ ᱢᱮᱱᱟᱜ ᱛᱟᱵᱚᱱᱟ, ᱦᱮᱸ ᱥᱮ, ᱚᱱᱟ ᱠᱚ ᱡᱩᱫᱤ ᱵᱚᱱ ᱯᱟᱸᱡᱟ ᱩᱰᱩᱠᱚᱜᱼᱟ, ᱩᱱᱠᱩᱣᱟᱜ ᱜᱚᱲᱚ ᱟᱵᱚ ᱵᱚᱱ ᱧᱟᱢᱟ᱾ ᱮᱵᱚᱝ ᱯᱨᱚᱛᱛᱮᱠᱴᱤ ᱯᱚᱨᱚᱵᱽ ᱯᱩᱱᱟᱹᱭ ᱨᱮ ᱡᱩᱫᱤ ᱟᱵᱚ ᱚᱲᱟᱜ ᱵᱚᱸᱜᱟ ᱵᱩᱨᱩ, ᱚᱲᱟᱜ ᱵᱚᱸᱜᱟ ᱵᱩᱨᱩ ᱢᱟᱱᱮ ᱯᱤᱞᱪᱩ ᱵᱟᱵᱟ ᱯᱤᱞᱪᱩ ᱟᱭᱳ ᱠᱷᱚᱱᱟᱜ ᱮᱛᱚᱦᱚᱵ ᱠᱟᱛᱮ ᱮᱭᱟᱭ ᱠᱚᱲᱟ ᱮᱭᱟᱭ ᱠᱩᱲᱤ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱷᱮᱨᱣᱟᱞ ᱵᱚᱝᱥᱚ ᱦᱟᱯᱲᱟᱢ ᱠᱚ, ᱡᱷᱚᱛᱚ ᱩᱱᱠᱩ ᱠᱚ ᱟᱛᱟᱝ ᱛᱟᱵᱚᱱᱟ᱾ ᱚᱠᱚᱭ ᱛᱟᱞᱟᱨᱮ ᱢᱮᱱᱟᱜ ᱠᱚᱣᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱛᱟᱞᱟᱨᱮ ᱢᱮᱱᱟᱜ ᱠᱚᱣᱟ, ᱦᱮᱸ ᱥᱮ᱾ ᱠᱤᱪᱷᱩ ᱟᱠᱚ ᱦᱚᱲ ᱫᱚ ᱪᱮᱫ ᱠᱚ ᱞᱟᱹᱭᱟ, ᱪᱷᱟᱹᱛᱤᱠ ᱠᱚᱫᱚ ᱰᱮᱰ ᱮᱱᱟᱭ, ᱜᱚᱡ ᱮᱱᱟᱭ, ᱢᱟᱨᱟ ᱜᱮᱞᱚ, ᱪᱟᱵᱟᱭᱮᱱᱟ, ᱚᱱᱠᱟ ᱠᱚ ᱞᱟᱹᱭ ᱛᱟᱠᱚᱣᱟ᱾ ᱢᱮᱱᱠᱷᱟᱱ ᱟᱵᱚ ᱫᱚ ᱵᱚᱸᱜᱟ ᱛᱟᱞᱟ ᱨᱮᱠᱚ ᱪᱟᱞᱟᱜ ᱠᱟᱱᱟ, ᱡᱟᱦᱟᱸ ᱦᱚᱭ ᱡᱤᱣᱤ ᱠᱟᱱᱟ, ᱦᱮᱸ ᱥᱮ, ᱡᱟᱦᱟᱸ ᱦᱚᱭ ᱡᱤᱣᱤ ᱠᱟᱱᱟ, ᱜᱚᱡ ᱛᱟᱭᱚᱢ ᱦᱚᱸ ᱵᱚᱸᱜᱟ ᱛᱟᱞᱟ ᱨᱮᱵᱚᱱ ᱪᱟᱞᱟᱜᱼᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱚᱱᱟ ᱡᱤᱣᱤ ᱪᱟᱞᱟᱜᱼᱟ, ᱦᱮᱸ ᱥᱮ? ᱟᱫᱚ ᱚᱱᱟ ᱡᱤᱣᱤ ᱱᱤᱛ ᱦᱚᱸ ᱦᱮᱡ ᱫᱟᱲᱮᱭᱟᱜᱼᱟ᱾ ᱨᱩᱢ ᱰᱟᱠᱟᱣ ᱠᱟᱛᱮ ᱩᱱᱠᱩ ᱥᱟᱞᱟᱜ ᱦᱚᱸᱵᱚᱱ ᱨᱚᱯᱚᱲ ᱫᱟᱲᱮᱭᱟᱜᱼᱟ᱾ ᱚᱱᱟ ᱠᱷᱚᱢᱚᱛᱟ ᱛᱮᱦᱮᱧ ᱟᱵᱚᱨᱮᱱ ᱡᱟᱦᱟᱸᱭ ᱢᱟᱹᱡᱷᱤ ᱜᱚᱰᱮᱛ ᱱᱟᱭᱠᱮ ᱴᱷᱮᱱ ᱚᱱᱟ ᱢᱮᱱᱟᱜᱼᱟ, ᱦᱮᱸ ᱥᱮ? ᱥᱟᱶᱛᱮ ᱨᱩᱢ ᱰᱟᱠᱟᱣ ᱠᱟᱛᱮ ᱟᱵᱚᱨᱮᱱ ᱡᱟᱦᱟᱸ ᱦᱟᱯᱲᱟᱢ ᱠᱚ ᱠᱟᱱᱟ ᱠᱚ, ᱮᱭᱟᱭ ᱠᱚᱲᱟ ᱮᱭᱟᱭ ᱠᱩᱲᱤ, ᱯᱤᱞᱪᱩ ᱵᱟᱵᱟ ᱯᱤᱞᱪᱩ ᱟᱭᱳ, ᱩᱱᱠᱩ ᱥᱟᱞᱟᱜ ᱦᱚᱸᱵᱚᱱ ᱨᱚᱯᱚᱲ ᱫᱟᱲᱮᱭᱟᱜᱼᱟ, ᱥᱮ ᱟᱵᱚᱨᱮᱱ ᱡᱟᱦᱟᱸᱭ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱥᱟᱞᱟᱜ ᱦᱚᱸᱵᱚᱱ ᱨᱚᱯᱚᱲ ᱫᱟᱲᱮᱭᱟᱜᱼᱟ᱾ ᱱᱚᱣᱟ ᱠᱷᱚᱢᱚᱛᱟ ᱫᱚ ᱟᱵᱚ ᱥᱟᱱᱛᱟᱲ ᱴᱷᱮᱱ ᱜᱮ ᱢᱮᱱᱟᱜᱼᱟ, ᱮᱴᱟᱜ ᱡᱟᱹᱛ ᱴᱷᱮᱱ ᱫᱚ ᱵᱟᱹᱱᱩᱜᱼᱟ, ᱦᱮᱸ ᱥᱮ? ᱟᱫᱚ ᱦᱟᱸᱜ ᱡᱟᱦᱟᱸ ᱞᱮᱠᱟ ᱢᱟᱨᱟᱝ ᱵᱩᱨᱩ, ᱡᱟᱦᱮᱨ ᱟᱭᱳ, ᱟᱫᱚ ᱱᱩᱠᱤᱱᱟᱜ ᱪᱮᱫ, ᱱᱩᱠᱤᱱᱟᱜ ᱦᱚᱸ ᱠᱤ ᱢᱩᱴᱷᱟᱹᱱ ᱢᱮᱱᱟᱜᱼᱟ? ᱛᱮᱦᱮᱧ ᱱᱩᱠᱤᱱᱟᱜ ᱢᱩᱴᱷᱟᱹᱱ, ᱦᱮᱸ ᱥᱮ, ᱵᱚᱸᱜᱟ ᱫᱟᱲᱮ ᱠᱟᱱᱟ ᱚᱱᱟ ᱫᱚ᱾ ᱱᱩᱠᱤᱱᱟᱜ ᱢᱩᱴᱷᱟᱹᱱ ᱫᱚ ᱚᱱᱠᱟ ᱫᱚ ᱦᱟᱸᱜ ᱵᱟᱹᱱᱩᱜᱼᱟ ᱯᱩᱨᱟᱹᱯᱩᱨᱤ, ᱛᱚᱵᱮ ᱧᱮᱞ ᱜᱟᱱᱚᱜᱼᱟ᱾ ᱮᱠᱟᱞ, ᱟᱫᱚ ᱦᱟᱸᱜ ᱟᱭᱢᱟ ᱟᱭᱢᱟ ᱡᱟᱭᱜᱟ ᱨᱮᱞᱮ ᱧᱮᱞ ᱮᱫᱟᱞᱮ, ᱡᱟᱦᱮᱨ ᱠᱚᱨᱮ ᱞᱮ ᱧᱮᱞ ᱮᱫᱟᱞᱮ ᱡᱮ ᱢᱩᱴᱷᱟᱹᱱ ᱠᱚ ᱛᱮᱭᱟᱨ ᱠᱟᱛᱮᱫ ᱠᱚ ᱵᱚᱸᱜᱟ ᱟᱹᱠᱤᱱ ᱠᱟᱱᱟ᱾ ᱛᱟᱦᱚᱞᱮ ᱚᱱᱟ ᱦᱚᱸᱛᱚ ᱦᱚᱸᱜᱼᱚᱭ ᱱᱚᱝᱠᱟᱱ ᱠᱟᱛᱷᱟ ᱜᱮ ᱦᱟᱸᱜ ᱦᱩᱭᱱᱟ ᱦᱟᱸᱜ᱾ ᱦᱮᱸ, ᱦᱮᱸ᱾ ᱛᱮᱦᱮᱧ ᱩᱱᱠᱩ ᱡᱟᱦᱟᱸᱭ ᱠᱚ ᱵᱮᱱᱟᱣᱮᱫᱼᱟ, ᱩᱱᱠᱩ ᱠᱚ ᱞᱟᱹᱭ ᱢᱟ, ᱥᱚᱫᱚᱨ ᱢᱟᱠᱚ ᱚᱠᱟ ᱞᱮᱠᱟ ᱛᱮᱠᱚ ᱧᱟᱢ ᱟᱠᱟᱫ ᱚᱱᱟ ᱢᱩᱴᱷᱟᱹᱱ᱾ ᱦᱮᱸ, ᱡᱟᱦᱟᱸᱭ ᱵᱚᱸᱜᱟ ᱵᱩᱨᱩ ᱠᱟᱱᱟ ᱠᱚ, ᱛᱮᱦᱮᱧ ᱵᱚᱸᱜᱟ ᱵᱩᱨᱩ ᱫᱚ ᱦᱚᱴᱟᱛ ᱢᱮᱱᱛᱮ ᱫᱚ ᱵᱟᱢ ᱧᱮᱞ ᱫᱟᱲᱮᱭᱟᱭᱟ᱾ ᱧᱮᱞ ᱜᱟᱱᱚᱜᱼᱟ, ᱟᱹᱰᱤ ᱜᱟᱱ ᱥᱚᱛ ᱛᱟᱦᱮᱱ ᱦᱩᱭᱩᱜ ᱛᱟᱢᱟ᱾ ᱨᱟᱢᱟ ᱠᱷᱚᱱᱟᱜ ᱩᱵ ᱫᱷᱟᱹᱨᱤᱡ ᱯᱩᱨᱟᱹ ᱥᱚᱛ ᱪᱚᱨᱤᱛ ᱮᱵᱚᱝ ᱥᱚᱛ ᱮᱵᱚᱝ ᱯᱟᱹᱣᱨᱟᱹ ᱦᱟᱺᱰᱤ ᱚᱱᱟ ᱠᱚ ᱡᱚᱢ ᱧᱩ ᱵᱟᱝ ᱜᱟᱱᱚᱜᱼᱟ᱾ ᱥᱮᱫᱟᱭ ᱚᱠᱟ ᱞᱮᱠᱟ ᱥᱚᱛ ᱛᱟᱦᱮᱸ ᱠᱟᱱᱛᱮ ᱟᱵᱚᱨᱮᱱ ᱦᱟᱯᱲᱟᱢ ᱠᱚᱠᱚ ᱞᱟᱹᱭ ᱟᱹᱜᱩ ᱟᱠᱟᱫᱼᱟ, ᱥᱮᱫᱟᱭ ᱫᱚ ᱥᱚᱛ ᱛᱟᱦᱮᱸ ᱠᱟᱱᱟ, ᱥᱚᱛᱮ ᱥᱚᱛ ᱢᱟᱹᱱᱢᱤ ᱠᱚ ᱛᱟᱦᱮᱸ ᱠᱟᱱᱟ, ᱵᱚᱸᱜᱟ ᱵᱩᱨᱩ ᱥᱟᱞᱟᱜ ᱧᱮᱯᱮᱞ ᱧᱟᱯᱟᱢ ᱞᱮᱫᱼᱟ ᱠᱚ, ᱟᱪᱟᱨ ᱵᱤᱪᱟᱹᱨ ᱞᱮᱫᱼᱟ ᱠᱚ᱾ ᱡᱟᱦᱟᱸ ᱫᱚᱨᱵᱟᱨ ᱪᱟᱹᱴᱟᱹᱱᱤ ᱮᱠᱷᱚᱱᱳ ᱞᱩᱜᱩᱵᱩᱨᱩ ᱜᱷᱟᱱᱴᱟ ᱵᱟᱲᱮ ᱨᱮ ᱢᱮᱱᱟᱜᱼᱟ, ᱚᱸᱰᱮ ᱠᱚ ᱵᱤᱪᱟᱹᱨ ᱫᱚᱨᱵᱟᱨ ᱞᱮᱫᱼᱟ᱾ ᱦᱮᱸ ᱥᱮ? ᱵᱚᱸᱜᱟ ᱵᱩᱨᱩ ᱵᱮᱲᱟ ᱨᱟᱠᱟᱵ ᱫᱷᱟᱨᱮ ᱠᱚ ᱫᱩᱲᱩᱵ ᱞᱮᱱᱟ ᱥᱮ ᱢᱟᱹᱱᱢᱤ ᱯᱚᱪᱷᱤᱢ ᱫᱷᱟᱨᱮ ᱠᱚ ᱫᱩᱲᱩᱵ ᱞᱮᱱᱟ, ᱵᱮᱲᱟ ᱰᱩᱵᱩᱡ ᱫᱷᱟᱨᱮ ᱨᱮ? ᱥᱮ ᱪᱮᱫ, ᱡᱟᱦᱟᱸ ᱦᱤᱦᱤᱲᱤ ᱯᱤᱯᱤᱲᱤ, ᱚᱸᱰᱮ ᱦᱚᱸ ᱡᱟᱦᱟᱸ ᱠᱚ ᱵᱚᱸᱜᱟ ᱵᱩᱨᱩ ᱥᱟᱞᱟᱜ ᱠᱚ ᱨᱚᱯᱚᱲ ᱞᱮᱱᱟ᱾ ᱧᱮᱯᱮᱞ ᱦᱚᱸ ᱜᱟᱱᱚᱜᱼᱟ, ᱛᱚᱵᱮ ᱟᱹᱰᱤᱜᱟᱱ ᱥᱚᱛ ᱛᱟᱦᱮᱱ ᱦᱩᱭᱩᱜᱼᱟ, ᱦᱮᱸ ᱥᱮ? ᱟᱨ ᱩᱱᱠᱩ ᱥᱟᱞᱟᱜ ᱧᱮᱯᱮᱞ ᱨᱚᱯᱚᱲ ᱢᱟ ᱜᱟᱱᱚᱜ ᱜᱮᱭᱟ, ᱚᱱᱮᱧ ᱞᱟᱹᱭᱮᱫᱼᱟ, ᱛᱚᱵᱮ ᱟᱹᱰᱤᱜᱟᱱ ᱥᱚᱛ ᱛᱟᱦᱮᱱ ᱦᱩᱭᱩᱜᱼᱟ, ᱦᱮᱸ? ᱟᱨ ᱡᱟᱦᱟᱸᱭ ᱡᱩᱫᱤ ᱚᱱᱠᱟ ᱠᱚ ᱧᱮᱞ ᱧᱟᱢ ᱫᱟᱲᱮᱭᱟᱜ ᱠᱟᱱᱟ ᱚᱱᱟ ᱵᱚᱸᱜᱟ ᱢᱩᱴᱷᱟᱹᱱ ᱠᱚ, ᱦᱮᱸ, ᱛᱟᱦᱚᱞᱮ ᱩᱱᱠᱩ ᱠᱚ ᱥᱚᱫᱚᱨ ᱢᱟ ᱚᱠᱟ ᱞᱮᱠᱟ ᱛᱮᱠᱚ ᱧᱮᱞ ᱧᱟᱢ ᱟᱠᱟᱫ, ᱚᱠᱟ ᱞᱮᱠᱟ ᱛᱮᱠᱚ ᱵᱟᱲᱟᱭ ᱟᱠᱟᱫᱼᱟ᱾ ᱟᱫᱚ ᱦᱟᱸᱜ ᱡᱟᱦᱟᱸ ᱞᱮᱠᱟ ᱛᱮᱦᱮᱧ ᱦᱟᱸᱜ ᱢᱤᱫᱴᱟᱝ ᱱᱟᱣᱟ ᱜᱮ ᱯᱷᱟᱥᱴ ᱴᱟᱭᱤᱢ, ᱯᱩᱭᱞᱩ ᱵᱟᱨ ᱟᱹᱵᱤᱱ ᱦᱟᱸᱜ ᱢᱤᱫᱴᱟᱝ ᱢᱩᱴᱷᱟᱹᱱ ᱵᱤᱱ ᱥᱚᱫᱚᱨ ᱠᱮᱫᱟ ᱦᱟᱸᱜ, ᱡᱟᱦᱟᱸ ᱫᱚ ᱯᱤᱞᱪᱩᱭᱤᱡ ᱢᱟᱨᱟᱝ ᱦᱚᱯᱚᱱ ᱠᱤᱥᱠᱩ ᱨᱟᱡᱽ᱾ ᱮᱱᱠᱷᱟᱱ ᱱᱚᱣᱟ ᱠᱚ ᱤᱫᱤ ᱠᱟᱛᱮ ᱦᱟᱸᱜ ᱟᱭᱢᱟ ᱜᱟᱱ ᱦᱟᱸᱜ ᱧᱮᱞ ᱫᱟᱲᱮᱭᱟᱜ ᱦᱟᱸᱜ ᱥᱚᱢᱚᱥᱥᱟ ᱦᱮᱡ ᱫᱟᱲᱮᱭᱟᱜᱼᱟ ᱟᱹᱵᱤᱱ ᱴᱷᱮᱱ᱾ ᱟᱫᱚ ᱚᱱᱟ ᱠᱚ ᱪᱤᱠᱟᱹ ᱛᱮᱵᱤᱱ ᱴᱮᱠᱟᱣ ᱫᱟᱨᱟᱢᱟ ᱟᱹᱵᱤᱱ? ᱪᱮᱫᱟᱜ ᱥᱮ ᱟᱭᱢᱟ ᱜᱟᱱ ᱠᱩᱠᱞᱤ, ᱚᱱᱟ ᱥᱟᱶᱛᱮ ᱟᱭᱢᱟ ᱜᱟᱱ ᱠᱤᱪᱷᱩ ᱦᱟᱸᱜ ᱦᱤᱡᱩᱜᱼᱟ ᱦᱟᱸᱜ ᱥᱟᱢᱟᱝ ᱨᱮ᱾ ᱦᱮᱸ, ᱴᱮᱠᱟᱣ ᱫᱟᱨᱟᱢᱟᱞᱤᱧ, ᱪᱮᱫᱟᱜ ᱵᱟᱝᱟ? ᱡᱩᱫᱤ ᱚᱱᱠᱟ ᱠᱚ ᱦᱤᱡᱩᱜᱼᱟ ᱢᱟᱹᱱᱢᱤ, ᱦᱮᱸ, ᱡᱮ ᱪᱤᱠᱟᱹ ᱞᱮᱠᱟᱛᱮ? ᱠᱟᱨᱚᱱ ᱢᱟᱹᱱᱢᱤ, ᱟᱵᱚ ᱥᱟᱱᱛᱟᱲ ᱢᱟᱹᱱᱢᱤ ᱴᱷᱮᱱ ᱫᱚ ᱚᱱᱟ ᱵᱚᱸᱜᱟ ᱫᱟᱲᱮ ᱢᱮᱱᱟᱜᱼᱟ᱾ ᱵᱚᱸᱜᱟ ᱵᱩᱨᱩ ᱥᱟᱞᱟᱜ ᱨᱚᱯᱚᱲᱚᱜ ᱦᱚᱲ ᱠᱟᱱᱟ ᱵᱚᱱ᱾ ᱨᱚᱯᱚᱲ ᱠᱟᱛᱮ, ᱦᱮᱸ ᱥᱮ, ᱩᱱᱠᱩ ᱧᱮᱞ ᱦᱚᱸᱵᱚᱱ ᱫᱟᱲᱮᱭᱟᱜᱼᱟ, ᱚᱱᱠᱟᱱ ᱫᱟᱲᱮ ᱦᱚᱸ ᱢᱮᱱᱟᱜᱼᱟ᱾ ᱥᱮ ᱨᱚᱯᱚᱲ, ᱨᱚᱲ ᱨᱚᱯᱚᱲ ᱚᱱᱟ ᱦᱚᱸ ᱫᱟᱲᱮᱭᱟᱜᱼᱟ ᱵᱚᱱ᱾ ᱦᱮᱸ, ᱮᱵᱚᱝ ᱩᱱᱠᱩ ᱥᱟᱞᱟᱜ ᱨᱚᱯᱚᱲ ᱠᱟᱛᱮ ᱟᱠᱚᱣᱟᱜ ᱢᱩᱴᱷᱟᱹᱱ ᱚᱠᱟ ᱞᱮᱠᱟ ᱛᱟᱦᱮᱸ ᱠᱟᱱᱟ, ᱤᱧ ᱢᱤᱫᱴᱟᱝ ᱥᱟᱫᱷᱟᱨᱚᱱ ᱢᱟᱹᱱᱢᱤ ᱠᱟᱹᱱᱟᱹᱧ ᱤᱧ ᱦᱚᱸ, ᱦᱮᱸ ᱥᱮ? ᱤᱧ ᱫᱮᱵᱟ ᱥᱮᱵᱟ ᱠᱟᱜ ᱠᱷᱟᱹᱛᱤᱨ ᱜᱮ ᱤᱧ ᱠᱚ ᱧᱮᱞ ᱧᱟᱢ ᱦᱚᱪᱚ ᱟᱠᱟᱫᱤᱧᱟ, ᱵᱟᱝᱠᱷᱟᱱ ᱤᱧ ᱱᱩᱭᱟᱜ ᱠᱮᱨᱮᱠᱴᱟᱨ, ᱱᱩᱭᱟᱜ ᱨᱩᱯ ᱢᱩᱴᱷᱟᱹᱱ, ᱱᱩᱭᱟᱜ ᱦᱚᱨᱚᱜ ᱵᱟᱸᱫᱮ, ᱥᱮ ᱱᱩᱭᱟᱜ ᱢᱮᱫ ᱢᱩᱴᱷᱟᱹᱱ ᱚᱠᱟ ᱞᱮᱠᱟᱱ ᱪᱮᱫ ᱛᱟᱦᱮᱸ ᱠᱟᱱ ᱛᱟᱭᱟ, ᱦᱮᱸ ᱥᱮ, ᱤᱧ ᱪᱤᱠᱟᱹᱛᱤᱧ ᱵᱟᱲᱟᱭ ᱫᱟᱲᱮᱭᱟᱜᱼᱟ? ᱤᱧ ᱦᱚᱸᱛᱚ ᱥᱟᱫᱷᱟᱨᱚᱱ ᱢᱟᱹᱱᱢᱤ ᱜᱮ ᱠᱟᱹᱱᱟᱹᱧ᱾ ᱠᱟᱨᱚᱱ ᱤᱧ ᱡᱚᱠᱷᱚᱱ ᱵᱚᱸᱜᱟ ᱵᱩᱨᱩᱧ ᱫᱮᱵᱟ ᱥᱮᱵᱟ ᱠᱟᱜ ᱠᱟᱱᱟ, ᱛᱚᱦᱤᱞᱟ ᱠᱟᱹᱱᱟᱹᱧ, ᱛᱚᱵᱮᱱᱟᱧ ᱵᱟᱲᱟᱭ ᱫᱟᱲᱮ ᱠᱟᱜᱼᱟ᱾ ᱤᱧ ᱦᱤᱡᱩᱜ ᱢᱟ, ᱚᱱᱠᱟᱱᱟᱜ ᱡᱩᱫᱤ ᱦᱤᱡᱩᱜᱼᱟ, ᱚᱱᱟ ᱞᱟᱹᱜᱤᱫ ᱫᱚ ᱤᱧ ᱯᱨᱚᱥᱛᱩᱛ ᱢᱤᱱᱟᱹᱧᱟ᱾ ᱛᱮᱦᱮᱧ ᱥᱤᱫᱩ ᱠᱟᱹᱱᱦᱩ ᱛᱤᱞᱠᱟᱹ ᱢᱟᱹᱡᱷᱤ ᱱᱩᱠᱩ ᱨᱮᱱ ᱟᱵᱚᱨᱮᱱ ᱠᱚ ᱛᱟᱦᱮᱸ ᱫᱟᱲᱮᱭᱟᱜᱼᱟ ᱠᱚ ᱥᱮ ᱢᱮᱱᱟᱜ ᱠᱚᱣᱟ, ᱱᱩᱠᱩ ᱛᱮᱦᱮᱧ ᱵᱚᱱ ᱠᱚᱞᱥᱟ ᱜᱤᱰᱤᱧ ᱠᱚᱣᱟ ᱡᱮ ᱱᱩᱠᱩ ᱟᱵᱚᱨᱮᱱ ᱦᱟᱯᱲᱟᱢ ᱵᱟᱝ ᱠᱟᱱᱟ ᱠᱚ, ᱟᱵᱚᱨᱮᱱ ᱦᱟᱯᱲᱟᱢ ᱠᱚᱣᱟᱜ ᱢᱩᱴᱷᱟᱹᱱ ᱵᱟᱝ ᱵᱟᱹᱱᱩᱜᱼᱟ ᱥᱮ ᱵᱟᱝ ᱛᱟᱦᱮᱱᱟ, ᱦᱟᱯᱮᱱ ᱫᱤᱱ ᱨᱮ ᱟᱵᱚᱣᱟᱜ ᱪᱮᱫ ᱟᱭᱰᱮᱱᱴᱤᱴᱤ ᱵᱟᱝ ᱛᱟᱦᱮᱱᱟ᱾ ᱮᱠᱟᱞ᱾ ᱚᱱᱟ ᱥᱟᱶᱛᱮ ᱦᱟᱸᱜ ᱱᱚᱣᱟ ᱢᱩᱴᱷᱟᱹᱱ ᱨᱮ ᱡᱟᱦᱟᱸ ᱞᱮᱠᱟ ᱧᱮᱞᱚᱜ ᱠᱟᱱᱟ ᱦᱟᱸᱜ, ᱱᱩᱭᱟᱜ ᱛᱟᱭᱱᱚᱢ ᱨᱮ ᱦᱟᱸᱜ ᱢᱤᱫᱴᱟᱝ ᱧᱮᱞᱚᱜ ᱠᱟᱱᱟᱭ ᱦᱟᱸᱜ, ᱮᱱᱠᱷᱟᱱ ᱱᱩᱭ ᱫᱚ ᱚᱠᱚᱭ ᱠᱟᱱᱟᱭ ᱦᱟᱸᱜ? ᱱᱩᱭ ᱫᱚ ᱥᱟᱹᱞ ᱥᱟᱨᱟᱢ ᱡᱟᱦᱟᱸ ᱠᱚ ᱞᱟᱹᱭ ᱠᱟᱱᱟ, ᱡᱟᱦᱟᱸ ᱠᱚ ᱞᱟᱹᱭ ᱠᱟᱱᱟ, ᱛᱮᱦᱮᱧ ᱯᱤᱞᱪᱩ ᱡᱟᱦᱟᱸ ᱮᱭᱟᱭ ᱠᱚᱲᱟ ᱠᱚ ᱛᱟᱦᱮᱸ ᱠᱟᱱᱟ ᱥᱮ, ᱱᱩᱭ ᱫᱚ ᱠᱟᱰᱟ ᱠᱚ ᱮᱢᱟᱫᱮ ᱛᱟᱦᱮᱸᱫ, ᱱᱩᱭ ᱫᱚ ᱵᱩᱨᱩ ᱨᱤᱱᱤᱡ ᱠᱟᱰᱟᱭ ᱛᱟᱦᱮᱸ ᱠᱟᱱᱟ᱾ ᱛᱚᱠᱷᱚᱱ ᱫᱚ ᱵᱤᱨ ᱵᱩᱨᱩ ᱜᱮ ᱛᱟᱦᱮᱸ ᱠᱟᱱᱟ᱾ ᱵᱩᱨᱩ ᱨᱮᱱ ᱡᱟᱦᱟᱸ ᱠᱟᱰᱟ ᱠᱚ ᱞᱟᱹᱭᱮᱫ ᱠᱚ ᱥᱟᱹᱞ ᱥᱟᱨᱟᱢ, 10ᱴᱤ ᱠᱟᱰᱟ ᱫᱟᱲᱮ ᱢᱤᱫ ᱞᱮᱠᱷᱟᱱ ᱡᱟᱦᱟᱸᱭ ᱠᱟᱰᱟ ᱫᱟᱲᱮ ᱡᱚᱱᱢᱚᱜᱼᱟ, ᱩᱱᱠᱩ ᱠᱚ ᱞᱟᱹᱭ ᱠᱟᱱᱟ, ᱟᱹᱰᱤ ᱜᱮ ᱫᱟᱲᱮ ᱛᱟᱦᱮᱸ ᱠᱟᱱᱟ ᱟᱨ ᱵᱟᱜᱽᱫᱚ ᱛᱟᱦᱮᱸ ᱠᱟᱱᱟ᱾ ᱵᱚᱸᱜᱟ ᱵᱩᱨᱩ ᱯᱨᱚᱛᱛᱮᱠᱴᱤ ᱦᱚᱯᱚᱱ ᱢᱤᱫ ᱢᱤᱫᱴᱟᱝ ᱤᱡᱟᱹ ᱠᱚ, ᱢᱮᱨᱚᱢ ᱰᱟᱹᱝᱨᱤ ᱠᱚ ᱮᱢᱟᱜ ᱠᱚ ᱛᱟᱦᱮᱸᱫ᱾ ᱢᱟᱨᱟᱝ ᱦᱚᱯᱚᱱ ᱫᱚ ᱠᱟᱰᱟ, ᱦᱮᱸ, ᱵᱟᱭᱟᱨ ᱠᱟᱰᱟ, ᱥᱟᱹᱞ ᱥᱟᱨᱟᱢ ᱱᱩᱭ ᱠᱚ ᱮᱢᱟᱭ ᱛᱟᱦᱮᱸᱫ᱾ ᱦᱩᱰᱤᱧ ᱦᱚᱯᱚᱱ ᱡᱟᱦᱟᱸᱭ ᱯᱤᱞᱪᱩ ᱴᱩᱰᱩ ᱡᱟᱦᱟᱸᱭ ᱛᱟᱦᱮᱸ ᱠᱟᱱᱟᱭ ᱦᱩᱰᱤᱧ ᱦᱚᱯᱚᱱ, ᱩᱱᱤ ᱫᱚ ᱦᱟᱸᱜ ᱜᱟᱹᱭ ᱠᱚ ᱮᱢᱟᱫᱮ ᱛᱟᱦᱮᱸᱫ᱾ ᱛᱟᱨᱯᱚᱨᱮ ᱡᱟᱦᱟᱸᱭ ᱠᱟᱹᱱᱟᱹᱭ ᱠᱚ ᱞᱟᱹᱭ ᱠᱟᱱᱟ, ᱠᱟᱹᱱᱟᱹᱭ ᱴᱩᱰᱩ, ᱴᱩᱰᱩ ᱨᱩᱥᱤᱠᱤᱭᱟᱹ, ᱩᱱᱤ ᱫᱚ ᱦᱟᱸᱜ ᱡᱟᱦᱟᱸ ᱠᱟᱹᱨᱤ ᱜᱟᱹᱭ ᱠᱚ ᱮᱢᱟᱫᱮ ᱛᱟᱦᱮᱸᱫ᱾ ᱛᱟᱨᱯᱚᱨᱮ ᱡᱟᱦᱟᱸᱭ ᱦᱮᱢᱵᱨᱚᱢᱮ ᱛᱟᱦᱮᱸ ᱠᱟᱱᱟ, ᱦᱮᱢᱵᱨᱚᱢ ᱢᱟᱹᱫᱟᱹᱲᱤᱭᱟᱹ, ᱡᱟᱦᱟᱸᱭ ᱫᱚ ᱜᱩᱯᱤ ᱠᱚ ᱞᱟᱹᱭ ᱠᱟᱱᱟ, ᱜᱩᱯᱤ ᱠᱟᱹᱱᱟᱹᱭ ᱠᱚ ᱞᱟᱹᱭᱟ ᱥᱮ ᱥᱮᱨᱮᱧ ᱫᱩᱨᱟᱹᱝ ᱠᱚᱨᱮ ᱦᱚᱸ ᱢᱮᱱᱟᱜᱼᱟ, ᱩᱱᱤ ᱜᱩᱯᱤ ᱜᱮ ᱰᱟᱝᱨᱟ ᱠᱚ ᱮᱢᱟᱫᱮ ᱛᱟᱦᱮᱸᱫ᱾ ᱮᱭᱟᱭ ᱠᱚᱲᱟ ᱮᱭᱟᱭ ᱠᱩᱲᱤ ᱜᱟᱹᱭ ᱰᱟᱝᱨᱟ ᱠᱚ ᱮᱢᱟᱜ ᱠᱚ ᱛᱟᱦᱮᱸᱫ᱾ ᱦᱮᱸ, ᱚᱱᱮ ᱛᱚ, ᱱᱩᱭ ᱡᱟᱦᱟᱸᱭ ᱥᱟᱹᱞ ᱥᱤᱨᱟᱢ ᱵᱤᱱ ᱞᱟᱹᱭ ᱠᱮᱫᱮᱭᱟ ᱦᱟᱸᱜ, ᱱᱩᱭᱟᱜ ᱠᱟᱹᱦᱱᱤ ᱫᱚ ᱪᱮᱫ ᱞᱮᱠᱟ ᱦᱟᱸᱜ? ᱱᱩᱭ ᱫᱚ ᱚᱠᱟ ᱞᱮᱠᱟᱛᱮ ᱱᱩᱭᱮ ᱜᱚᱲᱚᱣᱟᱭ ᱠᱟᱱ ᱛᱟᱦᱮᱸᱫ ᱮ, ᱥᱮ ᱟᱹᱞᱤᱧ ᱦᱚᱸ ᱦᱚᱸᱜᱼᱚ ᱱᱚᱝᱠᱟ ᱦᱚᱸ ᱧᱮᱞ ᱟᱠᱟᱱᱟ ᱦᱟᱸᱜ, ᱡᱟᱦᱟᱸ ᱫᱩᱨᱜᱟᱹ ᱯᱩᱡᱟᱹ ᱨᱮ ᱦᱟᱸᱜ, ᱱᱩᱭᱟᱜ ᱦᱚᱸᱠᱚ ᱫᱚᱦᱚ ᱟᱠᱟᱫᱟ ᱦᱟᱸᱜ, ᱧᱮᱞ ᱟᱠᱟᱱᱟ ᱦᱟᱸᱜ᱾ ᱦᱮᱸ, ᱦᱮᱸ᱾ ᱠᱟᱨᱚᱱ ᱠᱟᱰᱟ ᱠᱚ ᱫᱚᱦᱚ ᱟᱠᱟᱫᱼᱟ, ᱦᱮᱸ ᱥᱮ? ᱠᱟᱰᱟ ᱫᱚ ᱩᱱᱤ ᱡᱟᱦᱟᱸᱭ ᱵᱟᱹᱲᱤᱡ ᱵᱚᱸᱜᱟ ᱪᱷᱟᱹᱛᱤᱠ ᱠᱚᱭᱤᱡ ᱫᱩᱨᱜᱟᱹ, ᱩᱱᱤ ᱠᱚ ᱵᱚᱸᱜᱟ ᱟᱭᱟ᱾ ᱛᱮᱦᱮᱧ ᱫᱩᱨᱜᱟᱹ ᱯᱩᱡᱟᱹ ᱨᱮ ᱠᱤᱪᱷᱩ ᱡᱟᱭᱜᱟ ᱵᱤᱱ ᱧᱮᱞ ᱟᱠᱟᱫ ᱠᱟᱰᱟ ᱠᱚ ᱵᱚᱸᱜᱟ ᱠᱚᱣᱟ? ᱦᱮᱸ, ᱧᱮᱞ ᱟᱠᱟᱱᱟ᱾ ᱫᱚᱥᱚᱢᱤ ᱥᱮ ᱪᱮᱫ ᱠᱚ ᱦᱤᱞᱳᱜ ᱠᱟᱱᱟ, ᱵᱚᱸᱜᱟ ᱠᱚᱣᱟ ᱠᱚ᱾ ᱠᱟᱨᱚᱱ ᱩᱱᱤ ᱫᱚ ᱢᱤᱫ ᱚᱫᱷᱚᱨᱚᱢ ᱵᱚᱸᱜᱟ ᱠᱟᱱᱟᱭ ᱟᱨ ᱡᱚᱡᱚᱢ, ᱚᱱᱮᱧ ᱞᱟᱹᱭᱮᱜᱼᱟ, ᱪᱷᱟᱹᱛᱤᱠ ᱠᱚᱭᱤᱡ ᱵᱚᱸᱜᱟ ᱠᱟᱱᱟᱭ᱾ ᱩᱱᱤ ᱫᱚ ᱠᱟᱰᱟ ᱵᱮᱜᱚᱨ ᱵᱟᱭ ᱥᱩᱢᱟᱹᱱᱚᱜᱼᱟ, ᱩᱱᱟᱹᱜ ᱢᱟᱨᱟᱝ ᱫᱟᱲᱮᱭ ᱦᱟᱛᱟᱣᱮᱭᱟ᱾ ᱦᱮᱸ ᱥᱮ? ᱩᱱᱤ ᱠᱚ ᱵᱚᱸᱜᱟ ᱛᱟᱦᱮᱸᱫ ᱥᱮ ᱮᱴᱟᱜ ᱵᱟᱹᱲᱤᱡ ᱵᱚᱸᱜᱟ ᱠᱟᱱᱟᱭ, ᱩᱱᱤ ᱠᱚ ᱵᱚᱸᱜᱟ ᱟᱫᱮ ᱛᱟᱦᱮᱸᱫ᱾ ᱦᱮᱸ? ᱢᱮᱱᱠᱷᱟᱱ ᱱᱩᱭ ᱫᱚ ᱞᱟᱹᱲᱦᱟᱹᱭᱮ ᱜᱚᱲᱚᱣᱟᱫᱮ ᱛᱟᱦᱮᱸᱫ᱾ ᱡᱚᱠᱷᱚᱱ ᱚᱱᱮ ᱫᱟᱸᱥᱟᱭ ᱨᱮ ᱡᱟᱦᱟᱸ ᱱᱟᱥᱮᱱᱟᱜ ᱠᱟᱹᱡ ᱞᱟᱹᱭ ᱦᱩᱭ ᱞᱮᱱ ᱜᱮᱭᱟ ᱥᱮ ᱪᱟᱞᱟᱣ ᱦᱩᱭ ᱞᱮᱱ ᱜᱮᱭᱟ, ᱡᱚᱠᱷᱚᱱ ᱞᱟᱹᱲᱦᱟᱹᱭᱮ ᱪᱟᱞᱟᱣ ᱞᱮᱱᱟ ᱧᱤᱫᱟᱹ ᱵᱮᱲᱟ ᱵᱷᱳᱨ ᱚᱠᱛᱚ, ᱡᱚᱠᱷᱚᱱ ᱦᱟᱸᱜ ᱵᱮᱲᱟ ᱨᱟᱠᱟᱵ ᱥᱟᱶ ᱛᱮᱠᱤᱱ ᱵᱚᱸᱜᱟ ᱵᱩᱨᱩᱭᱟ ᱦᱟᱸᱜ, ᱱᱚᱭᱚᱱ ᱠᱟᱡᱚᱞᱮ ᱵᱚᱸᱜᱟ ᱵᱩᱨᱩ ᱠᱟᱛᱮ ᱞᱟᱹᱲᱦᱟᱹᱭ ᱠᱚ ᱪᱟᱞᱟᱜᱼᱟ᱾ ᱡᱚᱠᱷᱚᱱ ᱦᱟᱸᱜ ᱞᱟᱹᱲᱦᱟᱹᱭ ᱠᱚ ᱪᱟᱞᱟᱜᱼᱟ, ᱵᱷᱳᱨ ᱛᱮᱢᱟ ᱡᱟᱦᱟᱸᱭ ᱥᱟᱫᱚᱢ ᱠᱚ ᱵᱟᱠᱚ ᱛᱟᱲᱟᱢᱟ, ᱵᱟᱠᱚ ᱪᱟᱞᱟᱣ ᱨᱮᱵᱮᱱᱟ, ᱛᱚᱠᱷᱚᱱ ᱪᱤᱠᱟᱹ ᱱᱩᱭ ᱠᱟᱰᱟ ᱛᱮᱜᱮ ᱞᱟᱹᱲᱦᱟᱹᱭᱮ ᱪᱟᱞᱟᱣ ᱞᱮᱱᱟ᱾ ᱱᱚᱜᱼᱚ ᱱᱚᱝᱠᱟ ᱜᱮ ᱥᱟᱡᱟᱣ ᱠᱟᱛᱮ, ᱵᱷᱚᱡᱟᱞᱤ, ᱠᱟᱹᱯᱤ, ᱫᱷᱚᱨᱚᱢ ᱥᱟᱯᱟᱵ ᱟᱛᱮ ᱞᱟᱹᱲᱦᱟᱹᱭᱮ ᱪᱟᱞᱟᱣ ᱞᱮᱱᱟ᱾ ᱞᱟᱹᱲᱦᱟᱹᱭ ᱛᱩᱞᱩᱡ ᱡᱷᱚᱛᱚᱭ ᱢᱟᱜ ᱜᱚᱡ ᱞᱮᱫ ᱠᱚᱣᱟ᱾ ᱡᱟᱦᱟᱸᱭ ᱮᱨᱟᱭ ᱵᱟᱯᱞᱟ ᱞᱮᱫᱮᱭᱟ, ᱩᱱᱤᱧ ᱞᱟᱹᱭᱮᱫᱼᱟ ᱥᱟᱨᱚ, ᱪᱷᱩᱴᱠᱤ, ᱪᱷᱟᱹᱛᱤᱠᱤᱡ ᱱᱤᱡᱮᱨ ᱮᱨᱟᱭ ᱛᱟᱦᱮᱸ ᱠᱟᱱᱟ᱾ ᱛᱮᱦᱮᱧ ᱱᱤᱡᱮᱨ ᱮᱨᱟ ᱡᱟᱦᱟᱸᱭ ᱫᱟᱱᱜᱤ ᱛᱟᱦᱮᱸ ᱠᱟᱱᱟ, ᱦᱤᱥᱤ ᱰᱩᱢᱱᱤ ᱪᱷᱤᱛᱟᱹ ᱠᱟᱹᱯᱨᱟᱹ ᱫᱟᱱᱜᱤ ᱯᱩᱱᱜᱤ ᱡᱟᱦᱟᱸᱭ ᱠᱚ ᱞᱟᱹᱭᱮᱜᱼᱟ, ᱱᱤᱡᱮᱨ ᱮᱨᱟ ᱫᱚ ᱫᱟᱱᱜᱤ ᱛᱟᱦᱮᱸ ᱠᱟᱱᱟ, ᱡᱟᱦᱟᱸ ᱮᱭᱟᱭ ᱠᱩᱲᱤ ᱢᱩᱫᱽ ᱨᱤᱱᱤᱡ, ᱦᱮᱸ ᱥᱮ? ᱱᱤᱡᱮᱨ ᱮᱨᱟ ᱛᱮ ᱩᱱᱤ ᱨᱮᱱ ᱦᱚᱯᱚᱱ ᱮᱨᱟ ᱜᱮ ᱦᱟᱸᱜ ᱟᱭᱱᱚᱢ ᱠᱟᱡᱚᱞ ᱫᱚ, ᱡᱟᱦᱟᱸᱭ ᱟᱭᱱᱚᱢ ᱠᱟᱡᱚᱞ ᱢᱟᱱᱮ ᱞᱩᱜᱽᱲᱤ ᱞᱟᱯᱚ ᱵᱮᱱᱟᱣ ᱠᱤᱱ ᱫᱟᱲᱮ ᱠᱮᱭᱟ, ᱛᱩᱲᱩᱠ ᱠᱚ ᱠᱩᱢᱵᱽᱲᱩ ᱞᱮᱫ ᱠᱤᱱᱟ, ᱦᱮᱸ ᱥᱮ? ᱟᱫᱚ ᱱᱩᱭ ᱦᱚᱸ ᱞᱟᱹᱲᱦᱟᱹᱭᱮ ᱜᱚᱲᱚᱣᱟᱜ ᱠᱤᱱ ᱛᱟᱦᱮᱸᱫ ᱮ, ᱢᱮᱱᱠᱷᱟᱱ ᱡᱚᱠᱷᱚᱱ ᱱᱩᱭ ᱠᱚ ᱱᱤᱫᱷᱚᱱ ᱠᱮᱫᱮᱭᱟ ᱛᱟᱭᱚᱢ ᱠᱷᱚᱱᱟᱜ ᱥᱚᱵᱚᱜ ᱠᱟᱛᱮ, ᱛᱚᱠᱷᱚᱱ ᱱᱩᱭ ᱦᱚᱸᱠᱚ ᱵᱚᱸᱜᱟ ᱞᱮᱫᱮᱭᱟ, ᱢᱟᱜ ᱞᱮᱫᱮᱭᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱞᱟᱦᱟ ᱵᱚᱱ ᱵᱟᱲᱟᱭ ᱜᱮᱭᱟ ᱦᱟᱸᱜ, ᱡᱟᱦᱟᱸ ᱫᱚ ᱥᱮᱫᱟᱭ ᱡᱩᱜᱽ ᱨᱮᱱᱟᱜ ᱠᱟᱛᱷᱟ ᱠᱚ, ᱩᱱ ᱚᱠᱛᱚ ᱫᱚ ᱦᱟᱸᱜ ᱚᱱᱠᱟ ᱢᱟᱱᱮ ᱫᱚᱛᱚ ᱠᱚ ᱦᱟᱸᱜ ᱵᱟᱭ ᱛᱟᱦᱮᱸ ᱠᱟᱱᱟ᱾ ᱮᱱᱠᱷᱟᱱ ᱡᱟᱦᱟᱸ ᱞᱮᱠᱟ ᱧᱮᱞᱚᱜ ᱠᱟᱱᱟ ᱦᱟᱸᱜ, ᱯᱤᱞᱪᱩ ᱨᱮᱱ ᱦᱟᱸᱜ ᱡᱟᱦᱟᱸ ᱢᱟᱨᱟᱝ ᱦᱚᱯᱚᱱ ᱠᱤᱥᱠᱩᱨᱟᱡᱽ, ᱟᱹᱰᱤ ᱪᱮᱦᱨᱟ ᱦᱟᱸᱜ ᱮ ᱦᱚᱨᱚᱜ ᱟᱠᱟᱫᱟᱭ, ᱟᱫᱚ ᱱᱚᱣᱟ ᱫᱚ ᱚᱠᱟ ᱞᱮᱠᱟᱛᱮ ᱦᱮᱡ ᱮᱱᱟ? ᱦᱮᱸ᱾ ᱱᱚᱣᱟ ᱫᱚ ᱵᱷᱩᱞ ᱠᱟᱱᱟ᱾ ᱚᱠᱚᱭ ᱞᱟᱹᱭᱮᱜᱼᱟ ᱵᱟᱝ ᱛᱟᱦᱮᱸ ᱠᱟᱱᱟ? ᱦᱮᱸ? ᱟᱫᱚ ᱦᱚᱸᱜᱼᱚᱭ ᱵᱟᱝ ᱛᱟᱦᱮᱸ ᱠᱟᱱᱟ᱾ ᱠᱚ ᱵᱚᱱ ᱧᱮᱞᱮᱫ ᱠᱚᱫᱚ ᱦᱟᱸᱜ ᱱᱚᱜᱼᱚᱭ ᱱᱚᱝᱠᱟ ᱵᱟᱝ ᱠᱚ ᱦᱚᱨᱚᱜ ᱟᱠᱟᱫᱟ᱾ ᱦᱮᱸ᱾ ᱛᱮᱦᱮᱧ ᱱᱚᱣᱟ ᱦᱚᱸ ᱱᱩᱠᱩᱣᱟᱜ ᱦᱚᱸᱠᱚ ᱵᱮᱱᱟᱣ ᱟᱠᱟᱫᱼᱟ᱾ ᱦᱮᱸ ᱥᱮ? ᱱᱩᱠᱩᱣᱟᱜ ᱱᱚᱣᱟ ᱢᱩᱴᱷᱟᱹᱱ ᱠᱚ ᱵᱮᱱᱟᱣ ᱟᱠᱟᱫᱼᱟ᱾ ᱚᱨᱤᱡᱤᱱᱟᱞ ᱢᱩᱴᱷᱟᱹᱱ ᱫᱚ ᱦᱟᱸᱜ ᱵᱟᱝ ᱠᱟᱱ ᱛᱟᱠᱚᱣᱟ᱾ ᱱᱚᱣᱟ ᱦᱚᱸ ᱡᱟᱦᱟᱸ ᱢᱩᱴᱷᱟᱹᱱ ᱱᱚᱣᱟ ᱠᱚ ᱵᱮᱱᱟᱣ ᱟᱠᱟᱫᱼᱟ, ᱵᱷᱚᱲᱩᱡ ᱴᱟᱭᱤᱯ᱾ ᱦᱮᱸ ᱥᱮ? ᱥᱟᱱᱛᱟᱲ ᱫᱚ ᱱᱩᱱᱟᱹᱜ ᱱᱤᱪ ᱨᱮᱱ ᱦᱚᱲ ᱠᱟᱱᱟ ᱵᱚᱱ᱾ ᱦᱮᱸ ᱥᱮ? ᱱᱚᱣᱟ ᱱᱚᱝᱠᱟᱱ ᱡᱟᱦᱟᱸ ᱞᱮᱠᱟ ᱤᱛᱤᱦᱟᱥ ᱵᱳᱭ ᱠᱚᱨᱮ ᱦᱚᱸ ᱦᱟᱸᱜ ᱪᱤᱛᱟᱹᱨ ᱠᱚᱵᱚᱱ ᱧᱮᱞ ᱟᱠᱟᱫᱟ, ᱚᱱᱟ ᱵᱟᱝ ᱛᱟᱦᱮᱸ ᱠᱟᱱᱟ᱾ ᱦᱮᱸ, ᱤᱛᱤᱦᱟᱥ ᱨᱮ ᱡᱟᱦᱟᱸ ᱚᱞᱚᱜ ᱯᱟᱲᱦᱟᱜ ᱠᱟᱱᱟ ᱵᱚᱱ, ᱢᱟᱱᱮ ᱟᱵᱚᱣᱟᱜ ᱥᱳᱪ, ᱡᱟᱦᱟᱸ ᱩᱭᱦᱟᱹᱨ, ᱟᱵᱚ ᱞᱟᱛᱟᱨ ᱨᱮ ᱫᱚᱦᱚ ᱠᱷᱟᱹᱛᱤᱨ, ᱩᱱᱠᱩᱣᱟᱜ ᱱᱟᱜᱟᱢ ᱟᱞᱚ ᱠᱚ ᱴᱷᱟᱹᱣᱠᱟᱹ ᱫᱟᱲᱮᱭᱟᱜ ᱢᱟ, ᱚᱱᱟ ᱠᱷᱟᱹᱛᱤᱨ ᱩᱱᱠᱩ ᱫᱚ ᱟᱠᱚ ᱞᱮᱠᱟ ᱛᱮᱠᱚ ᱚᱞᱮᱫ ᱤᱛᱤᱦᱟᱥ ᱠᱚ᱾ ᱤᱛᱤᱦᱟᱥ ᱨᱮ ᱥᱤᱫᱩ ᱠᱟᱹᱱᱦᱩ ᱡᱟᱦᱟᱸ ᱠᱤᱱ ᱞᱟᱹᱲᱦᱟᱹᱭ ᱞᱮᱫᱼᱟ, ᱚᱱᱟ ᱛᱤᱱᱟᱹᱜ ᱠᱤᱪᱷᱩ ᱚᱞ ᱢᱮᱱᱟᱜᱼᱟ? ᱪᱮᱫ ᱦᱚᱸ ᱚᱞ ᱵᱟᱹᱱᱩᱜᱼᱟ, ᱱᱟᱥᱮᱱᱟᱜ ᱠᱟᱹᱡ ᱠᱚ ᱚᱞ ᱟᱠᱟᱜᱼᱟ᱾ ᱮᱠᱟᱞ᱾ ᱟᱫᱚ ᱦᱟᱸᱜ ᱚᱱᱛᱮ ᱫᱚ ᱵᱟᱵᱚᱱ ᱪᱟᱞᱟᱜᱼᱟ ᱦᱟᱸᱜ, ᱡᱟᱦᱟᱸ ᱥᱟᱛᱟᱢ ᱠᱟᱱᱟ ᱚᱸᱰᱮ ᱜᱮ᱾ ᱦᱮᱸ, ᱱᱩᱭᱟᱜ ᱡᱟᱦᱟᱸ ᱦᱚᱨᱚᱜ ᱵᱟᱸᱫᱮ, ᱱᱚᱣᱟ ᱫᱚ ᱛᱟᱦᱮᱸ ᱠᱟᱱᱟ᱾ ᱫᱤᱠᱩ ᱯᱩᱥᱤ ᱫᱚ ᱟᱹᱰᱤ ᱛᱟᱭᱚᱢ ᱠᱚ ᱵᱮᱱᱟᱣ ᱟᱠᱟᱱ ᱫᱚ, ᱩᱱᱠᱩ ᱡᱮᱸᱜᱮᱞ ᱡᱮᱸᱜᱮᱞ ᱚᱱᱠᱟ ᱦᱚᱨᱚᱜ ᱵᱟᱸᱫᱮ ᱵᱟᱝ ᱛᱟᱦᱮᱸ ᱠᱟᱱ ᱛᱟᱠᱚᱣᱟ᱾ ᱟᱵᱚ ᱫᱚ ᱱᱚᱝᱠᱟ ᱨᱟᱡᱽ ᱞᱮᱠᱟᱜᱮ, ᱨᱟᱡᱽ ᱵᱚᱱ ᱛᱟᱦᱮᱸ ᱠᱟᱱᱟ, ᱩᱵ ᱦᱚᱸᱠᱚ ᱫᱚᱦᱚ ᱞᱮᱫ ᱩᱱ ᱥᱚᱢᱚᱭ, ᱦᱮᱸ ᱥᱮ? ᱩᱵ ᱦᱚᱸᱠᱚ ᱫᱚᱦᱚ ᱞᱮᱫᱼᱟ, ᱥᱟᱶᱛᱮ ᱱᱚᱜᱼᱚᱭ ᱡᱮ ᱟᱹᱞᱤᱧ ᱠᱟᱹᱯᱤ ᱨᱮᱱᱟᱜ ᱢᱟᱞᱟ ᱞᱤᱧ ᱦᱚᱨᱚᱜ ᱟᱠᱟᱜᱼᱟ, ᱱᱚᱣᱟ ᱱᱩᱠᱩ ᱴᱷᱮᱱ ᱠᱷᱚᱱᱟᱜ ᱵᱟᱲᱟᱭ ᱠᱟᱛᱮ ᱜᱮ, ᱢᱟᱱᱮ ᱜᱚᱸᱥᱟᱭ ᱵᱚᱸᱜᱟ ᱵᱩᱨᱩ ᱫᱚ ᱱᱩᱱᱟᱹᱜ ᱠᱚ ᱯᱟᱹᱛᱭᱟᱹᱣ ᱠᱮᱠᱚᱣᱟ, ᱱᱚᱜᱼᱚᱭ ᱡᱮ ᱱᱚᱣᱟ ᱠᱟᱹᱯᱤ ᱢᱟᱞᱟ ᱦᱚᱸ ᱱᱚᱜᱼᱚᱭ ᱞᱤᱧ ᱧᱮᱞᱮᱫᱼᱟ, ᱱᱚᱜᱼᱚᱭ ᱠᱟᱹᱯᱤ ᱢᱟᱞᱟ, ᱥᱟᱶᱛᱮ ᱞᱩᱜᱽᱲᱤ ᱞᱟᱯᱚ ᱦᱚᱸ ᱟᱵᱚ ᱥᱟᱱᱛᱟᱲ ᱜᱮ, ᱚᱱᱮᱧ ᱞᱟᱹᱭᱮᱫᱼᱟ, ᱵᱳᱭᱜᱟᱱᱤᱠ ᱥᱟᱭᱮᱱᱥ ᱯᱷᱟᱭᱮᱱᱥ ᱡᱷᱚᱛᱚ ᱟᱵᱚ ᱥᱟᱱᱛᱟᱲ ᱜᱮᱠᱚ ᱛᱟᱦᱮᱸ ᱠᱟᱱᱟ ᱯᱩᱭᱞᱩ ᱫᱚ᱾ ᱡᱷᱚᱛᱚ ᱞᱩᱜᱽᱲᱤ ᱞᱟᱯᱚ ᱦᱚᱨᱚᱜ ᱚᱠᱟ ᱞᱮᱠᱟ ᱵᱚᱱ ᱵᱮᱱᱟᱣᱟ, ᱡᱷᱚᱛᱚᱣᱟᱜ, ᱦᱮᱸ ᱥᱮ? ᱮᱵᱚᱝ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ, ᱱᱚᱣᱟ ᱠᱚᱫᱚ ᱥᱟᱢᱟᱱᱱᱚ ᱡᱤᱱᱤᱥ ᱫᱚ ᱵᱟᱝ ᱠᱟᱱᱟ, ᱥᱮᱬᱟ ᱥᱮᱬᱟ ᱨᱟᱡᱽᱡᱚ ᱛᱟᱦᱮᱸ ᱠᱟᱱᱟ᱾ ᱦᱮᱸ, ᱱᱚᱣᱟ ᱟᱵᱚᱣᱟᱜ ᱤᱛᱤᱦᱟᱥ, ᱟᱵᱚ ᱢᱤᱫᱴᱟᱝ ᱵᱤᱨ ᱨᱮᱱ ᱚᱠᱟ ᱞᱮᱠᱟ ᱠᱩᱞ ᱛᱟᱹᱨᱩᱵ, ᱦᱮᱸ ᱥᱮ? ᱡᱮᱢᱚᱱ ᱦᱟᱹᱛᱤ, ᱟᱢ ᱠᱟᱹᱴᱤᱡ ᱠᱷᱚᱱᱟᱜ ᱡᱩᱫᱤ ᱢᱤᱫᱴᱟᱝ ᱤᱭᱟᱹ ᱛᱮᱢ ᱛᱚᱞᱮᱭᱟ ᱥᱮ, ᱢᱤᱫᱴᱟᱝ ᱵᱟᱵᱮᱨ ᱛᱮᱢ ᱛᱚᱞᱮᱭᱟ ᱥᱮ, ᱦᱮᱸ, ᱥᱮᱬᱟ ᱵᱟᱵᱮᱨ ᱛᱮ ᱡᱩᱫᱤᱢ ᱛᱚᱞ ᱦᱟᱨᱟᱭᱮᱭᱟ ᱥᱮ, ᱥᱮᱬᱟ ᱠᱟᱛᱮ ᱦᱚᱸ ᱡᱩᱫᱤ ᱡᱷᱤᱸᱡᱤᱨ ᱛᱮᱢ ᱛᱚᱞᱮᱭᱟ ᱥᱮ, ᱩᱱᱤ ᱫᱚ ᱚᱱᱟ ᱵᱟᱵᱮᱨ ᱞᱮᱠᱟ ᱜᱮ ᱢᱚᱱᱮᱭᱟ ᱚᱱᱟ ᱦᱚᱸ᱾ ᱡᱮ, ᱢᱟᱱᱮ, ᱠᱟᱹᱴᱤᱡ ᱠᱷᱚᱱᱟᱜ ᱡᱩᱫᱤ ᱦᱟᱹᱛᱤᱢ ᱛᱚᱞ ᱫᱚᱦᱚᱭᱟ ᱡᱟᱦᱟᱱᱟᱜ ᱛᱮᱜᱮ, ᱡᱷᱤᱸᱡᱤᱨ ᱢᱤᱡᱤᱨ ᱡᱟᱦᱟᱱᱟᱜ ᱛᱮᱜᱮ, ᱥᱮᱬᱟ ᱠᱟᱛᱮ ᱡᱩᱫᱤ ᱢᱤᱫᱴᱟᱝ ᱦᱚᱯᱚᱱ ᱦᱚᱯᱚᱱ ᱱᱟᱱᱦᱟ ᱵᱟᱵᱮᱨ ᱛᱮᱢ ᱛᱚᱞᱮᱭᱟ ᱥᱮ, ᱩᱱᱤ ᱡᱷᱤᱸᱡᱤᱨ ᱞᱮᱠᱟ ᱜᱮ ᱢᱚᱱᱮᱭᱟᱭ᱾ ᱪᱮᱫᱟᱜ ᱚᱱᱟᱭ ᱢᱚᱱᱮᱭᱟ? ᱠᱟᱨᱚᱱ ᱚᱱᱠᱟ ᱵᱷᱟᱵᱽ ᱩᱱᱤᱭᱟᱜ ᱥᱳᱪ ᱩᱭᱦᱟᱹᱨ ᱠᱚ ᱚᱱᱠᱟ ᱟᱠᱟᱫ ᱛᱟᱭᱟ᱾ ᱛᱮᱦᱮᱧ ᱟᱵᱚ ᱥᱟᱱᱛᱟᱲ ᱠᱷᱮᱛᱨᱮ ᱦᱚᱸ ᱚᱱᱠᱟ ᱦᱩᱭᱩᱜ ᱠᱟᱱᱟ᱾ ᱡᱷᱚᱛᱚ ᱦᱚᱲ ᱠᱚ ᱵᱟᱲᱟᱭᱟ, ᱟᱵᱚᱨᱮᱱ ᱦᱟᱯᱲᱟᱢ ᱡᱷᱚᱛᱚ ᱠᱚ ᱵᱟᱲᱟᱭᱟ, ᱟᱵᱚ ᱫᱷᱟᱹᱨᱛᱤ ᱮᱛᱚᱦᱚᱵ ᱯᱩᱭᱞᱩ ᱢᱟᱹᱱᱢᱤ ᱠᱟᱱᱟ ᱵᱚᱱ, ᱦᱮᱸ ᱥᱮ? ᱢᱮᱱᱠᱷᱟᱱ ᱚᱱᱮ ᱤᱛᱤᱦᱟᱥ ᱚᱱᱠᱟᱱ ᱵᱳᱭ ᱠᱚ ᱡᱟᱦᱟᱸ ᱪᱷᱟᱹᱛᱤᱠ ᱠᱚᱠᱚ ᱚᱞ ᱟᱠᱟᱫᱼᱟ, ᱮᱢᱚᱱ ᱵᱷᱟᱵᱽ ᱢᱟᱭᱤᱱᱰ ᱠᱚ ᱠᱚᱵᱚᱡᱮᱫ ᱛᱟᱵᱚᱱᱟ ᱥᱮ, ᱚᱱᱟ ᱯᱟᱲᱦᱟᱣ ᱠᱟᱛᱮ ᱟᱵᱚ ᱫᱚ ᱪᱤᱞᱤ ᱦᱚᱸ ᱵᱚᱱ ᱵᱟᱝ ᱠᱟᱱᱟ, ᱟᱵᱚᱣᱟᱜ ᱪᱮᱫ ᱩᱯᱨᱩᱢ ᱜᱮ ᱵᱟᱹᱱᱩᱜ ᱛᱟᱵᱚᱱᱟ, ᱦᱮᱸ ᱥᱮ? ᱵᱟᱝᱠᱷᱟᱱ ᱟᱵᱚ ᱫᱚ ᱡᱷᱚᱛᱚ ᱠᱷᱚᱱᱟᱜ ᱪᱮᱛᱟᱱ ᱨᱮᱱ ᱢᱟᱹᱱᱢᱤ ᱠᱟᱱᱟ ᱵᱚᱱ, ᱦᱮᱸ ᱥᱮ? ᱛᱮᱦᱮᱧ ᱟᱠᱚ ᱞᱮᱠᱟᱛᱮ ᱡᱩᱫᱤ ᱵᱚᱱ ᱥᱟᱞ ᱦᱚᱸᱞᱤᱧ ᱯᱟᱸᱡᱟ ᱩᱰᱩᱠ ᱠᱟᱜᱼᱟ, ᱠᱟᱨᱚᱱ ᱱᱤᱛᱚᱜ ᱞᱟᱹᱭ ᱵᱟᱝ ᱥᱟᱱᱟᱭᱮᱫ ᱞᱤᱧᱟ, ᱠᱟᱨᱚᱱ ᱢᱟᱹᱱᱢᱤ ᱵᱟᱠᱚ ᱯᱟᱹᱛᱭᱟᱹᱜᱼᱟ ᱠᱤᱪᱷᱩᱛᱮ᱾ ᱡᱮᱢᱚᱱ ᱵᱚᱸᱜᱟ ᱵᱩᱨᱩ, ᱫᱤᱠᱩ ᱨᱮᱱ 33 ᱠᱳᱴᱤ ᱵᱚᱸᱜᱟ ᱵᱩᱨᱩ ᱢᱮᱱᱟᱜ ᱠᱚᱣᱟ, ᱚᱱᱟ ᱫᱚ ᱡᱮ ᱢᱟᱹᱱᱢᱤ ᱠᱚ ᱯᱟᱹᱛᱭᱟᱹᱜ ᱠᱟᱱᱟ ᱦᱟᱸᱜ᱾ ᱫᱤᱠᱩ ᱨᱮᱱ 33 ᱠᱳᱴᱤ ᱵᱚᱸᱜᱟ ᱢᱮᱱᱟᱜ ᱠᱚᱣᱟ, ᱥᱟᱱᱛᱟᱲ ᱚᱱᱟ ᱫᱚᱠᱚ ᱯᱟᱹᱛᱭᱟᱹᱜ ᱠᱟᱱᱟ ᱦᱟᱸᱜ᱾ ᱠᱤᱪᱷᱩ ᱠᱤᱪᱷᱩ ᱥᱟᱱᱛᱟᱲ ᱫᱚ ᱦᱟᱸᱜ, ᱚᱱᱟ ᱠᱷᱟᱹᱛᱤᱨ ᱩᱱᱠᱩ ᱫᱤᱠᱩ ᱨᱮᱱ ᱵᱚᱸᱜᱟ ᱵᱩᱨᱩ ᱠᱚ ᱥᱮᱵᱟᱭᱮᱫ ᱠᱚᱣᱟ ᱦᱟᱸᱜ᱾ ᱫᱩᱨᱜᱟ 10ᱴᱤ ᱛᱤ ᱛᱟᱦᱮᱸ ᱠᱟᱱ ᱛᱟᱭᱟ, ᱚᱱᱟ ᱠᱚ ᱯᱟᱹᱛᱭᱟᱹᱜ ᱠᱟᱱᱟ, ᱫᱩᱨᱜᱟ ᱠᱚ ᱥᱮᱵᱟᱭᱮ ᱠᱟᱱᱟ ᱦᱟᱸᱜ᱾ ᱦᱮᱸ, ᱚᱱᱟ ᱢᱤᱫᱴᱟᱝ ᱪᱷᱚᱞᱚᱱᱟ ᱵᱷᱤᱞᱠᱤ ᱠᱟᱱᱟ, ᱡᱟᱛᱮ ᱟᱠᱚᱨᱮᱱ ᱵᱚᱸᱜᱟ ᱵᱩᱨᱩ ᱵᱚᱱ ᱥᱮᱵᱟ ᱠᱚᱢᱟ᱾ ᱡᱟᱦᱟᱸ 33 ᱠᱳᱴᱤ ᱠᱚ ᱞᱟᱹᱭᱮᱫ ᱠᱚᱣᱟ, ᱢᱟᱱᱟᱣᱮᱫᱼᱟ ᱠᱚ, ᱢᱮᱱᱠᱷᱟᱱ ᱥᱟᱱᱛᱟᱲ ᱡᱮ ᱟᱵᱚᱨᱮᱱ ᱢᱮᱱᱟᱜ ᱠᱚᱣᱟ 56 ᱠᱳᱴᱤ, ᱡᱚᱠᱷᱚᱱ ᱟᱹᱞᱤᱧ ᱚᱱᱟᱞᱤᱧ ᱞᱟᱹᱭᱮᱫᱼᱟ, ᱵᱟᱠᱚ ᱯᱟᱹᱛᱭᱟᱹᱜ ᱠᱟᱱᱟ᱾ 56 ᱠᱳᱴᱤ ᱡᱟᱦᱟᱸ ᱵᱚᱸᱜᱟ ᱠᱟᱱᱟ ᱥᱮ, 33 ᱠᱳᱴᱤ ᱫᱚ ᱵᱚᱸᱜᱟ ᱵᱩᱨᱩ ᱫᱚ ᱵᱟᱹᱱᱩᱜ ᱠᱚᱣᱟ᱾ 33 ᱠᱳᱴᱤ ᱨᱮᱱᱟᱜ ᱢᱮᱱᱮᱛ ᱫᱚ ᱱᱚᱣᱟ ᱠᱟᱱᱟ, 33 ᱠᱳᱴᱤ ᱵᱚᱸᱜᱟ ᱫᱟᱲᱮ ᱠᱚ ᱦᱟᱹᱥᱤᱞ ᱞᱮᱫᱼᱟ ᱟᱵᱚ ᱴᱷᱮᱱ ᱠᱷᱚᱱᱟᱜ, ᱪᱷᱟᱹᱛᱤᱠ ᱠᱚ, ᱮᱴᱟᱜ ᱡᱟᱹᱛ ᱪᱷᱟᱹᱛᱤᱠ ᱠᱚ᱾ 56 ᱠᱳᱴᱤ ᱵᱚᱸᱜᱟ ᱫᱟᱲᱮ ᱞᱟᱹᱭ ᱫᱚ ᱱᱚᱣᱟ ᱠᱟᱱᱟ, 56 ᱠᱳᱴᱤ ᱵᱚᱸᱜᱟ ᱫᱟᱲᱮ ᱠᱟᱱᱟ, ᱵᱚᱸᱜᱟ ᱫᱚᱠᱚ ᱵᱟᱝ ᱠᱟᱱᱟ᱾ ᱦᱮᱸ ᱥᱮ? ᱢᱟᱹᱱᱢᱤ ᱢᱤᱫ ᱮᱢ ᱞᱟᱹᱭᱟ ᱟᱨ ᱢᱤᱫ ᱵᱩᱡᱷᱟᱹᱜᱼᱟ᱾ ᱦᱮᱸ, ᱟᱫᱚ ᱚᱱᱠᱟ ᱜᱮ ᱟᱵᱚᱣᱟᱜ ᱡᱟᱦᱟᱸ ᱟᱜᱟᱢ ᱱᱟᱜᱟᱢ ᱥᱮ ᱡᱮ ᱫᱷᱟᱹᱨᱛᱤ ᱮᱛᱚᱦᱚᱵ ᱢᱟᱹᱱᱢᱤ ᱠᱟᱱᱟ ᱵᱚᱱ, ᱟᱵᱚ ᱴᱷᱮᱱ ᱠᱷᱚᱱᱟᱜ ᱜᱮ ᱮᱴᱟᱜ ᱡᱟᱹᱛ ᱪᱷᱟᱹᱛᱤᱠ ᱠᱚᱠᱚ ᱵᱮᱱᱟᱣ ᱟᱠᱟᱱᱟ᱾ ᱛᱩᱲᱩᱠᱟᱜ ᱥᱟᱶᱛᱟ ᱥᱚᱢᱟᱡᱽ ᱚᱠᱟ ᱞᱮᱠᱟᱛᱮ ᱵᱮᱱᱟᱣ ᱟᱠᱟᱱᱟ ᱟᱵᱚ ᱴᱷᱮᱱ ᱠᱷᱚᱱᱟᱜ, ᱤᱝᱨᱮᱡᱟᱜ ᱪᱮᱫᱟᱜ ᱡᱟᱦᱟᱸ ᱪᱤᱞᱤ, ᱱᱚᱣᱟ ᱠᱚ ᱡᱷᱚᱛᱚ ᱞᱤᱧ ᱯᱟᱸᱡᱟ ᱩᱰᱩᱠ ᱠᱟᱜᱼᱟ᱾ ᱢᱮᱱᱠᱷᱟᱱ ᱱᱤᱛᱚᱜ ᱠᱚᱢ ᱥᱚᱢᱚᱭ ᱨᱮ ᱵᱷᱤᱰᱤᱭᱳ ᱢᱟᱨᱟᱝᱚᱜᱼᱟ, ᱟᱨ ᱥᱟᱶᱛᱮ ᱥᱟᱹᱨᱤ ᱡᱤᱱᱤᱥ ᱱᱤᱛᱚᱜ ᱦᱚᱲ ᱫᱚ ᱢᱮᱱᱛᱮ ᱵᱟᱠᱚ ᱵᱩᱡᱷᱟᱹᱣᱟ᱾ ᱨᱚᱜᱷᱩᱱᱟᱛᱷ ᱢᱩᱨᱢᱩ, ᱚᱱᱮᱧ ᱞᱟᱹᱭᱮᱜᱼᱟ, ᱨᱚᱜᱷᱩᱱᱟᱛᱷ ᱢᱩᱨᱢᱩ ᱡᱚᱠᱷᱚᱱ ᱚᱞᱪᱤᱠᱤ ᱩᱰᱩᱠ ᱞᱮᱜᱼᱟᱭ, ᱥᱟᱹᱨᱤ ᱡᱤᱱᱤᱥ ᱯᱨᱚᱪᱟᱨ ᱟᱠᱟᱫᱼᱟᱭ, ᱛᱟᱲᱟᱢ ᱛᱮ ᱫᱤᱥᱚᱢ ᱫᱤᱥᱚᱢ ᱠᱚᱨᱮ ᱫᱟᱬᱟ ᱟᱠᱟᱫᱼᱟᱭ, ᱯᱨᱚᱪᱟᱨ ᱟᱠᱟᱫᱼᱟᱭ, ᱚᱠᱚᱭ ᱦᱚᱸ ᱵᱟᱠᱚ ᱯᱟᱹᱛᱭᱟᱹᱣ ᱟᱠᱟᱫ ᱛᱟᱭᱟ᱾ ᱩᱱᱤ ᱵᱚᱸᱜᱟ ᱛᱟᱞᱟ ᱟᱠᱟᱱᱟ, ᱵᱚᱸᱜᱟ ᱛᱟᱞᱟ ᱛᱟᱭᱚᱢ ᱱᱚᱜᱼᱚᱭ 100 ᱵᱚᱪᱷᱚᱨ ᱯᱩᱨᱟᱹᱜ ᱠᱟᱱᱟ, ᱮᱱᱛᱮ ᱨᱮᱦᱚᱸ ᱱᱤᱛᱚᱜ ᱚᱞᱪᱤᱠᱤ ᱵᱟᱠᱚ ᱥᱮᱬᱟᱭᱮᱜᱼᱟ᱾ ᱪᱮᱫᱟᱜ ᱵᱟᱠᱚ ᱥᱮᱬᱟᱭᱮᱜᱼᱟ? ᱠᱟᱨᱚᱱ ᱵᱟᱠᱚ ᱯᱟᱹᱛᱭᱟᱹᱣ ᱛᱟᱦᱮᱸᱫ᱾ ᱱᱚᱣᱟ ᱜᱮ ᱩᱭᱦᱟᱹᱨ ᱫᱚ, ᱡᱮ ᱩᱱᱤ 20 ᱵᱚᱪᱷᱚᱨ ᱵᱚᱭᱮᱥ ᱨᱮ ᱚᱱᱟ ᱠᱚ ᱯᱟᱸᱡᱟ ᱧᱟᱢ ᱞᱮᱜᱼᱟ ᱵᱚᱸᱜᱟ ᱵᱩᱨᱩ ᱴᱷᱮᱱ ᱠᱷᱚᱱᱟᱜ ᱤᱭᱟᱹ ᱠᱟᱛᱮ᱾ ᱛᱮᱦᱮᱧ ᱱᱤᱛᱚᱜ ᱟᱹᱞᱤᱧᱟᱜ ᱠᱤᱪᱷᱩ ᱦᱚᱲ ᱫᱚᱠᱚ ᱯᱟᱹᱛᱭᱟᱹᱜ ᱠᱟᱱᱟ, ᱨᱮᱡᱟᱞᱴ ᱠᱚ ᱧᱟᱢᱮᱜᱼᱟ, ᱵᱷᱟᱜᱮᱜ ᱠᱟᱱᱟ ᱠᱚ, ᱜᱷᱟᱨᱚᱸᱡᱽ ᱥᱚᱝᱥᱟᱨ ᱱᱟᱯᱟᱭ ᱢᱮᱱᱟᱜ ᱠᱚᱣᱟ, ᱯᱟᱹᱛᱭᱟᱹᱣ ᱟᱹᱞᱤᱧ ᱠᱟᱱᱟ ᱠᱚ, ᱠᱤᱪᱷᱩ ᱦᱚᱲ ᱵᱟᱠᱚ ᱯᱟᱹᱛᱭᱟᱹᱜ ᱠᱟᱱᱟ᱾ ᱧᱮᱞ ᱫᱚ ᱱᱚᱣᱟ ᱜᱮ ᱩᱢᱮᱨ, ᱟᱹᱞᱤᱧᱟᱜ ᱫᱟᱹᱲᱤᱭᱟᱹ ᱵᱟᱹᱱᱩᱜᱼᱟ, ᱵᱟᱹᱞᱤᱧ ᱦᱟᱲᱟᱢ ᱟᱠᱟᱱᱟ᱾ ᱦᱮᱸ, 20-23 ᱵᱚᱪᱷᱚᱨ ᱨᱮ ᱱᱚᱣᱟ ᱞᱤᱧ ᱯᱟᱸᱡᱟ ᱧᱟᱢ ᱟᱠᱟᱫᱼᱟ, ᱥᱟᱹᱨᱤ ᱠᱟᱛᱷᱟ᱾ ᱟᱹᱞᱤᱧ ᱢᱟᱛᱚ ᱞᱤᱧ ᱞᱟᱹᱭᱟ, ᱟᱹᱞᱤᱧ ᱯᱷᱮᱥ ᱟᱹᱞᱤᱧ, ᱦᱤᱡᱩᱜ ᱢᱟᱠᱚ ᱡᱟᱦᱟᱸᱭ ᱜᱮᱠᱚ ᱦᱤᱡᱩᱜ ᱠᱟᱱᱟ᱾ ᱦᱮᱸ, ᱱᱚᱣᱟ ᱠᱚ ᱤᱫᱤ ᱠᱟᱛᱮ ᱡᱟᱦᱟᱸᱭ ᱜᱮᱠᱚ ᱞᱟᱹᱭᱟ ᱡᱮ ᱚᱠᱟ ᱠᱷᱚᱱᱟᱜ ᱮᱢ ᱧᱟᱢ ᱠᱮᱜᱼᱟ, ᱪᱮᱫ ᱵᱮᱯᱟᱨ ᱠᱮᱜᱼᱟ, ᱟᱹᱞᱤᱧ ᱞᱟᱹᱭ ᱫᱟᱲᱮᱭᱟᱜ ᱠᱚᱣᱟ ᱱᱚᱣᱟ ᱠᱚ ᱡᱷᱚᱛᱚ᱾ ᱟᱜᱟᱢ ᱱᱟᱜᱟᱢ A to Z ᱚᱞ ᱠᱟᱛᱮ 56 ᱠᱳᱴᱤ ᱵᱚᱸᱜᱟ ᱵᱩᱨᱩ ᱦᱚᱸ ᱦᱤᱥᱟᱹᱵ ᱠᱟᱛᱮ ᱞᱤᱧ ᱫᱮᱠᱷᱟᱣ ᱫᱟᱲᱮᱭᱟᱠᱚᱣᱟ᱾ ᱮᱵᱚᱝ ᱥᱟᱞ ᱦᱚᱸᱞᱤᱧ ᱞᱟᱹᱭᱟ, ᱟᱵᱚᱣᱟᱜ ᱥᱟᱱᱛᱟᱲᱟᱜ ᱥᱟᱞ ᱛᱤᱱᱟᱹᱜ ᱛᱟᱵᱚᱱᱟ, ᱦᱮᱸ ᱥᱮ? ᱫᱤᱠᱩ ᱛᱮ 1429 ᱥᱮ 30 ᱪᱟᱞᱟᱜ ᱠᱟᱱᱟ ᱦᱟᱸᱜ ᱵᱟᱝᱞᱟ ᱛᱮ, ᱥᱟᱹᱨᱤ ᱥᱮ ᱵᱟᱝᱟ? ᱤᱝᱞᱤᱥ ᱛᱮ 2024, ᱥᱟᱹᱨᱤ ᱥᱮ ᱵᱟᱝᱟ? 23, 23᱾ 2023, 24 ᱵᱚᱞᱚᱱ ᱠᱟᱱᱟ ᱦᱟᱸᱜ᱾ ᱢᱮᱱᱠᱷᱟᱱ ᱟᱵᱚ ᱥᱟᱱᱛᱟᱲ ᱛᱮ ᱛᱤᱱᱟᱹᱜ? ᱚᱠᱚᱭ ᱦᱚᱸ ᱟᱹᱣᱨᱤ ᱠᱚ ᱧᱟᱢᱟ, ᱦᱮᱸ ᱥᱮ? ᱟᱢᱫᱟᱡᱽ ᱛᱮᱠᱚ ᱰᱷᱤᱞ ᱠᱚ ᱢᱟᱨᱟᱣᱮᱫᱼᱟ ᱠᱤᱪᱷᱩ ᱠᱤᱪᱷᱩ ᱦᱚᱲ ᱫᱚ᱾ ᱮᱠᱟᱞ, ᱥᱟᱱᱛᱟᱲ ᱛᱮ ᱛᱚ ᱦᱟᱸᱜ ᱠᱮᱞᱮᱱᱰᱟᱨ ᱠᱚᱦᱚᱸ ᱠᱚ ᱛᱮᱭᱟᱨ ᱟᱠᱟᱫᱟ᱾ ᱦᱮᱸ, ᱠᱮᱞᱮᱱᱰᱟᱨ ᱠᱚ ᱵᱮᱱᱟᱣᱮᱫᱼᱟ, ᱢᱮᱱᱠᱷᱟᱱ ᱥᱟᱞ ᱫᱚ ᱠᱤᱱᱛᱩ ᱦᱟᱸᱜ ᱟᱢᱫᱟᱡᱽ ᱛᱮ ᱰᱷᱤᱞ ᱠᱚ ᱢᱟᱨᱟᱣᱮᱫᱼᱟ᱾ ᱚᱞ ᱵᱮᱞ ᱠᱟᱛᱮ ᱠᱚ ᱵᱩᱡᱷᱟᱹᱣ ᱫᱮᱠᱷᱟᱣ ᱫᱟᱲᱮᱭᱟᱜᱼᱟ, ᱥᱟᱞ ᱠᱚ ᱫᱮᱠᱷᱟᱣ ᱟᱠᱟᱫᱼᱟ ᱡᱟᱦᱟᱸ ᱠᱚᱨᱮ? ᱥᱟᱞ ᱛᱤᱱᱟᱹᱜ ᱛᱟᱵᱚᱱᱟ? ᱠᱮᱞᱮᱱᱰᱟᱨ ᱫᱚ ᱵᱮᱱᱟᱣ ᱟᱠᱟᱱᱟ ᱦᱟᱸᱜ, ᱥᱟᱞ ᱵᱮᱱᱟᱣ ᱟᱠᱟᱱᱟ ᱠᱤ? ᱵᱟᱝ ᱵᱮᱱᱟᱣ ᱟᱠᱟᱱᱟ, ᱦᱮᱸ ᱥᱮ? ᱥᱟᱞ ᱚᱠᱟ ᱞᱮᱠᱟᱛᱮ? ᱥᱟᱞ ᱦᱚᱸᱞᱤᱧ ᱞᱟᱹᱭᱮᱫᱼᱟ 4223 ᱵᱚᱪᱷᱚᱨ, ᱟᱨ ᱚᱱᱟ ᱦᱚᱸ ᱟᱹᱞᱤᱧ ᱜᱮᱨᱮᱱᱴᱤ ᱞᱤᱧ ᱮᱢᱮᱫᱼᱟ, ᱚᱞ ᱵᱮᱞ ᱠᱟᱛᱮ ᱞᱤᱧ ᱫᱮᱠᱷᱟᱣ ᱫᱟᱲᱮᱭᱟᱠᱚᱣᱟ ᱪᱤᱠᱟᱹᱛᱮ 4223 ᱪᱟᱞᱟᱜ ᱠᱟᱱᱟ ᱱᱤᱛᱚᱜ᱾